ᱱᱚᱰᱮ ᱵᱚᱸᱜᱟ ᱵᱩᱨᱩ ᱫᱚ ᱪᱤᱞᱤ ᱪᱤᱞᱤ ᱫᱮᱵᱟ ᱥᱮᱵᱟ ᱢᱮᱱᱟᱜ ᱠᱚ ᱛᱟᱢᱟ, ᱡᱟᱦᱟᱸ ᱵᱚᱸᱜᱟ ᱵᱩᱨᱩ? ᱥᱤᱵ, ᱢᱚᱱᱥᱟ, ᱱᱟᱜᱽ, ᱱᱟᱜᱤᱱ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ᱾ ᱟᱨ ᱚᱱᱟ ᱥᱟᱶᱛᱮ ᱡᱟᱦᱟᱸ ᱨᱚᱵᱤᱱ ᱦᱮᱢᱵᱨᱚᱢ ᱞᱟᱹᱭᱫᱟᱭ, ᱪᱚᱢᱯᱟ ᱴᱩᱰᱩ ᱫᱚ ᱪᱷᱟᱹᱛᱤᱠ ᱨᱮᱱ ᱵᱚᱸᱜᱟᱭ ᱫᱮᱵᱟ ᱥᱮᱵᱟᱭᱮᱫ ᱠᱚᱣᱟ ᱟᱨᱠᱤ, ᱪᱮᱫ ᱮᱢ ᱞᱟᱹᱭᱟ ᱱᱚᱣᱟ ᱠᱟᱛᱷᱟ? ᱟᱡ ᱠᱤ ᱨᱚᱵᱤᱱ ᱠᱤ ᱥᱴᱮᱢ ᱠᱟᱜ ᱠᱚᱣᱟᱭ ᱪᱷᱟᱹᱛᱤᱠ ᱨᱮᱱ ᱟᱨ ᱟᱵᱚ ᱥᱟᱶᱛᱟ ᱨᱮᱱ? ᱟᱡ ᱠᱤ ᱥᱴᱮᱢ ᱮ ᱞᱟᱜᱟᱣ ᱠᱟᱜ ᱠᱚᱣᱟᱭ? ᱡᱩᱫᱤ ᱥᱴᱮᱢ ᱮ ᱞᱟᱜᱟᱣ ᱠᱟᱜ ᱠᱚᱣᱟᱭ, ᱛᱟᱦᱞᱮ ᱞᱟᱹᱭ ᱢᱟᱭ᱾ ᱟᱨ ᱡᱩᱫᱤ ᱱᱚᱣᱟ ᱜᱮ ᱞᱟᱹᱭᱟᱭ ᱪᱷᱟᱹᱛᱤᱠ ᱨᱮᱱ ᱠᱟᱱᱟ ᱠᱚ, ᱟᱡ ᱜᱚᱴᱟ ᱱᱚᱣᱟ ᱫᱷᱟᱹᱨᱛᱤ ᱨᱮᱱ ᱢᱟᱹᱡᱷᱤ ᱢᱟᱰᱣᱟ ᱢᱤᱫ ᱫᱤᱱᱮ ᱫᱩᱲᱩᱵ ᱠᱚᱢᱟᱭ, ᱵᱤᱪᱟᱹᱨᱮ ᱫᱚᱦᱚᱭ ᱢᱟᱭ᱾ ᱤᱧᱤᱧ ᱪᱟᱞᱟᱜᱼᱟ ᱚᱱᱟ ᱵᱤᱪᱟᱹᱨ ᱨᱮ᱾ ᱚᱠᱚᱭ ᱫᱚ ᱪᱷᱟᱹᱛᱤᱠ ᱵᱚᱸᱜᱟ ᱠᱟᱱᱟ ᱠᱚ, ᱚᱠᱚᱭ ᱫᱚ ᱥᱟᱶᱛᱟ ᱵᱚᱸᱜᱟ ᱠᱟᱱᱟ ᱠᱚ, ᱟᱡ ᱦᱚᱸᱭ ᱯᱨᱚᱢᱟᱱᱟ, ᱤᱧ ᱦᱚᱸᱧ ᱯᱨᱚᱢᱟᱱᱟ᱾ ᱡᱟᱦᱟᱸ ᱞᱮᱠᱟ ᱥᱟᱭᱮᱱᱥ ᱠᱚᱣᱟᱜ ᱡᱟᱦᱟᱸ ᱞᱮᱠᱟ ᱠᱟᱹᱢᱤ ᱦᱚᱨᱟ ᱧᱮᱞ ᱟᱠᱟᱱᱟ, ᱩᱱᱠᱩ ᱡᱟᱦᱟᱱᱟᱜ ᱡᱤᱱᱤᱥ ᱨᱮ ᱵᱟᱝ ᱠᱚ ᱯᱟᱹᱛᱭᱟᱹᱜᱼᱟ, ᱟᱠᱚ ᱟᱠᱚ ᱥᱮᱫ ᱛᱮ ᱪᱟᱞᱟᱣ ᱠᱟᱛᱮ, ᱚᱱᱟ ᱡᱤᱱᱤᱥ ᱨᱮ ᱨᱤᱥᱟᱨᱪ ᱠᱟᱛᱮ ᱚᱱᱟ ᱨᱮᱱᱟᱜ ᱨᱮᱡᱟᱞᱴ ᱠᱚ ᱥᱟᱢᱟᱝ ᱟᱠᱚ᱾ ᱡᱟᱦᱟᱸ ᱞᱮᱠᱟ ᱡᱩᱫᱤ ᱫᱟᱹᱭᱠᱟᱹ ᱥᱟᱶᱛᱤᱧ ᱢᱮᱱᱟ, ᱫᱟᱨᱮ ᱨᱮ ᱡᱤᱣᱤ ᱛᱟᱦᱮᱸ ᱠᱟᱱᱟ, ᱚᱱᱟ ᱟᱠᱚ ᱟᱠᱚ ᱛᱮᱫ ᱛᱮ ᱪᱟᱞᱟᱣ ᱠᱟᱛᱮ ᱨᱤᱥᱟᱨᱪ ᱠᱟᱛᱮ ᱚᱱᱟ ᱨᱮᱱᱟᱜ ᱚᱨᱡᱚ ᱠᱚ ᱥᱟᱢᱟᱝ ᱟᱠᱟᱫᱟ᱾ ᱮᱱᱠᱷᱟᱱ ᱟᱯᱮ ᱪᱮᱫᱟᱜ ᱟᱯᱮ ᱟᱯᱮ ᱛᱮᱫ ᱛᱮ ᱪᱟᱞᱟᱣ ᱠᱟᱛᱮ ᱨᱮᱡᱟᱞᱴ ᱵᱟᱝ ᱯᱮ ᱥᱟᱢᱟᱝ ᱮᱫᱟ? ᱢᱟᱹᱱᱢᱤ ᱰᱟᱹᱱ ᱵᱟᱝ ᱠᱟᱱᱟ ᱠᱚ, ᱴᱷᱤᱠ ᱜᱮᱭᱟ᱾ ᱱᱚᱝᱠᱟᱱ ᱠᱚ ᱡᱟᱦᱟᱸᱭ, ᱢᱟᱱᱮ ᱪᱮᱫ ᱤᱧ ᱢᱮᱱᱟ, ᱢᱟᱱᱮ ᱯᱟᱜᱽᱞᱟ ᱯᱮᱥᱮᱱᱴ ᱠᱟᱱᱟ ᱠᱚ ᱱᱩᱠᱩ ᱫᱚ᱾ ᱨᱚᱵᱤᱱ ᱦᱮᱢᱵᱨᱚᱢ ᱫᱚ ᱚᱱᱠᱟᱱ ᱦᱚᱲᱮ ᱰᱤᱵᱮᱴ ᱨᱮ ᱟᱹᱜᱩᱭᱮᱫ ᱠᱚᱣᱟᱭ, ᱡᱟᱦᱟᱸᱭ ᱠᱚᱫᱚ ᱵᱚᱸᱜᱟ ᱫᱟᱲᱮ ᱵᱟᱹᱪᱩᱜ ᱟᱠᱟᱫ ᱠᱚᱣᱟ, ᱡᱟᱦᱟᱸᱭ ᱠᱚᱫᱚ ᱚᱱᱠᱟ ᱫᱟᱲᱮ ᱵᱟᱹᱪᱩᱜ ᱟᱠᱟᱫ ᱛᱟᱠᱚᱣᱟ᱾ ᱨᱚᱵᱤᱱ ᱦᱮᱢᱵᱨᱚᱢ ᱚᱱᱠᱟᱱ ᱦᱚᱲ ᱴᱷᱮᱱ ᱵᱟᱭ ᱪᱟᱞᱟᱜ ᱠᱟᱱᱟ, ᱡᱟᱦᱟᱸᱭᱟᱜ ᱫᱟᱲᱮ ᱢᱮᱱᱟᱜ ᱟᱠᱟᱫᱟ᱾ ᱟᱫᱚ ᱱᱚᱣᱟ ᱜᱮ ᱦᱩᱭᱩᱜᱼᱟ ᱡᱮ ᱚᱸᱰᱮ ᱪᱟᱞᱟᱣ ᱠᱟᱛᱮ ᱡᱷᱟᱲᱯᱷᱩᱸᱠ ᱱᱟᱥᱮᱭᱟᱜ ᱧᱟᱢ ᱠᱮᱫ ᱜᱮ, ᱚᱸᱰᱮ ᱫᱷᱩᱯ ᱫᱷᱩᱲᱟᱹ ᱠᱚ ᱧᱟᱢ ᱠᱮᱫ ᱜᱮ, ᱚᱸᱰᱮ ᱦᱚᱱᱩᱢᱟᱱ ᱫᱟᱲᱮ ᱛᱮ ᱟᱨ ᱱᱩᱠᱩ ᱥᱤᱵ ᱫᱟᱲᱮ ᱛᱮ ᱱᱩᱠᱩ ᱦᱚᱲ ᱫᱚ ᱟᱨᱟᱢ ᱛᱮᱠᱚ ᱵᱮᱥᱚᱜᱼᱟ ᱠᱚ᱾ ᱪᱮᱫᱟᱜ ᱥᱮ ᱵᱤᱢᱟᱨ ᱜᱮ ᱚᱱᱟ ᱠᱟᱱ ᱛᱟᱭᱟ ᱱᱩᱭᱟᱜ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱱᱮ ᱜᱷᱟᱹᱲᱤᱡ ᱡᱟᱦᱟᱸ ᱞᱮᱠᱟ ᱫᱚ ᱟᱵᱚ ᱥᱠᱨᱤᱱ ᱨᱮᱵᱚᱱ ᱧᱮᱞᱮ ᱠᱟᱱᱟ, ᱨᱚᱵᱤᱱ ᱜᱚᱝᱠᱮ ᱡᱚᱯᱲᱟᱣ ᱨᱮ ᱢᱮᱱᱟᱜ ᱟᱠᱟᱫᱮᱭᱟ᱾ ᱱᱚᱣᱟ ᱞᱟᱦᱟ ᱵᱷᱤᱰᱤᱭᱳ ᱨᱮᱜᱮᱧ ᱠᱟᱛᱷᱟ ᱞᱮᱱ ᱛᱟᱦᱮᱸᱱ ᱡᱮ ᱡᱟᱦᱟᱸ ᱫᱚ ᱥᱟᱨᱱᱟ ᱫᱷᱚᱨᱚᱢ ᱜᱩᱨᱩ ᱟᱭᱳ ᱢᱮᱱᱟᱜ ᱟᱠᱟᱫᱮᱭᱟ ᱱᱟᱜᱤ ᱥᱚᱨᱮᱱ, ᱩᱱᱤᱭᱟᱜ ᱡᱟᱦᱟᱸ ᱵᱷᱟᱭᱨᱟᱞ ᱵᱷᱤᱰᱤᱭᱳ ᱠᱚ ᱟᱛᱮ ᱨᱚᱵᱤᱱ ᱜᱚᱝᱠᱮ ᱥᱟᱞᱟᱜ ᱢᱤᱫᱴᱟᱝ ᱯᱟᱨᱴᱤᱠᱩᱞᱟᱨ ᱴᱚᱯᱤᱠ ᱤᱫᱤ ᱠᱟᱛᱮ ᱠᱟᱛᱷᱟ ᱦᱩᱭᱩᱜ ᱞᱟᱹᱜᱤᱫ ᱛᱮ, ᱚᱱᱟ ᱥᱟᱶᱛᱮ ᱡᱟᱦᱟᱸ ᱞᱮᱠᱟ ᱟᱨ ᱢᱤᱫᱴᱟᱝ ᱵᱷᱤᱰᱤᱭᱳ ᱵᱷᱟᱭᱨᱟᱞᱚᱜ ᱠᱟᱱ ᱛᱟᱦᱮᱱᱟ, ᱡᱟᱦᱟᱸ ᱫᱚ ᱪᱮᱞᱮᱧᱡᱽ ᱠᱚ ᱦᱟᱛᱟᱣ ᱞᱮᱫ ᱛᱟᱦᱮᱱᱟ, ᱚᱱᱟ ᱤᱫᱤ ᱠᱟᱛᱮ ᱦᱚᱸᱵᱚᱱ ᱠᱟᱛᱷᱟᱜ ᱟᱵᱚᱱ᱾ ᱨᱚᱵᱤᱱ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱮᱠᱟᱞ, ᱮᱠᱟᱞ, ᱮᱠᱟᱞ᱾ ᱤᱧ ᱯᱟᱦᱴᱟ ᱥᱮᱫ ᱠᱷᱚᱱ ᱜᱩᱱᱢᱟᱱ ᱥᱟᱨᱦᱟᱣ ᱥᱟᱶᱛᱮ ᱜᱩᱱᱢᱟᱱ ᱦᱚᱲ ᱥᱮᱫ ᱡᱚᱦᱟᱨ᱾ SNB live Debashish ᱵᱟᱹᱵᱩ ᱥᱟᱶᱛᱮ ᱡᱟᱦᱟᱸ ᱠᱚᱵᱚ ᱧᱮᱞ ᱮᱫᱟ ᱟᱨ ᱡᱟᱦᱟᱸ ᱦᱟᱸᱜ ᱵᱚ ᱧᱮᱞᱟ, ᱡᱚᱦᱟᱨ ᱜᱮ᱾ ᱮᱠᱟᱞ, ᱮᱛᱚᱦᱚᱵ ᱞᱟᱦᱟ ᱨᱤᱧ ᱱᱮᱦᱚᱨᱚᱜᱼᱟ, ᱡᱟᱦᱟᱸᱭ ᱠᱚ ᱱᱚᱣᱟ ᱞᱟᱭᱤᱵᱷ ᱥᱴᱨᱤᱢ ᱨᱮ ᱡᱚᱯᱲᱟᱣ ᱥᱟᱱᱟ ᱵᱚᱱᱟ, ᱞᱤᱝᱠ ᱢᱮᱱᱟᱜ ᱟᱠᱟᱫᱟ ᱰᱤᱥᱠᱨᱤᱯᱥᱚᱱ ᱨᱮ, ᱚᱸᱰᱮ ᱠᱷᱚᱱᱟᱜ ᱵᱚᱱ ᱡᱚᱭᱮᱱ ᱫᱟᱲᱮᱭᱟᱜᱼᱟ᱾ ᱵᱟᱠᱷᱟᱱ ᱫᱚ ᱦᱳᱣᱟᱴᱥᱮᱯ ᱜᱨᱩᱯ ᱨᱮᱱᱟᱜ ᱦᱚᱸ ᱞᱤᱝᱠ ᱢᱮᱱᱟᱜ ᱟᱠᱟᱫᱟ, ᱚᱸᱰᱮ ᱠᱷᱚᱱᱟᱜ ᱦᱚᱸᱵᱚᱱ ᱡᱚᱭᱮᱱ ᱫᱟᱲᱮᱭᱟᱜᱼᱟ᱾ ᱛᱚ ᱵᱟᱱᱟᱨ ᱠᱷᱚᱱᱟᱜ ᱜᱮᱵᱚᱱ ᱡᱚᱭᱮᱱ ᱫᱟᱲᱮᱭᱟᱜᱼᱟ᱾ SNB live ᱥᱟᱱᱟᱢ ᱠᱚ ᱞᱟᱹᱜᱤᱫ ᱛᱮ ᱥᱟᱹᱜᱩᱱ ᱫᱟᱨᱟᱢᱮᱫ ᱯᱮᱭᱟᱭ, ᱟᱞᱚᱯᱮ ᱢᱚᱱᱮᱭᱟ ᱡᱮ ᱟᱯᱮ ᱠᱚ ᱫᱟᱣ ᱵᱟᱝ ᱯᱮ ᱧᱟᱢᱟ᱾ ᱨᱚᱵᱤᱱ ᱜᱚᱢᱠᱮ, ᱠᱤᱪᱷᱩ ᱫᱤᱱ ᱞᱟᱦᱟ ᱨᱮᱜᱮ ᱡᱟᱦᱟᱸ ᱞᱮᱠᱟ ᱫᱚ ᱦᱟᱸᱜ ᱥᱟᱨᱱᱟ ᱜᱩᱨᱩ ᱟᱭᱳ ᱡᱟᱦᱟᱸᱭ ᱱᱟᱭᱜᱤ ᱥᱚᱨᱮᱱ, ᱱᱩᱭᱟᱜ ᱵᱷᱤᱰᱤᱭᱳ ᱫᱚᱢᱮ ᱡᱟᱹᱥᱛᱤ ᱵᱷᱟᱭᱨᱟᱞᱚᱜ ᱠᱟᱱ ᱛᱟᱦᱮᱸᱱᱟ᱾ ᱮᱱᱠᱷᱟᱱ ᱟᱹᱰᱤ ᱦᱚᱲ ᱠᱚ ᱢᱮᱱ ᱮᱫᱟ ᱡᱮ ᱚᱱᱠᱟᱱ ᱦᱚᱲ ᱴᱷᱮᱱ ᱜᱮᱢ ᱪᱟᱞᱟᱜ ᱠᱟᱱᱟ ᱡᱟᱦᱟᱸᱭ ᱠᱚᱣᱟᱜ ᱫᱟᱲᱮ ᱵᱟᱹᱪᱩᱜ ᱟᱠᱟᱫᱟ᱾ ᱦᱤᱡᱩᱜ ᱟᱹᱧ ᱯᱟᱨᱴᱤᱠᱩᱞᱟᱨ ᱯᱚᱭᱮᱱᱴ ᱠᱚᱨᱮ, ᱡᱟᱦᱟᱸ ᱡᱟᱦᱟᱸ ᱠᱩᱠᱞᱤ ᱨᱟᱠᱟᱵ ᱠᱟᱱᱟ, ᱡᱷᱚᱛᱚ ᱠᱩᱠᱞᱤ ᱟᱛᱮᱧ ᱦᱤᱡᱩᱜᱼᱟ᱾ ᱮᱱᱠᱷᱟᱱ ᱮᱛᱚᱦᱚᱵ ᱨᱮ ᱪᱮᱫ ᱮᱢ ᱞᱟᱹᱭᱟ? ᱯᱩᱭᱞᱩ ᱠᱟᱛᱷᱟ ᱦᱩᱭᱩᱜ ᱠᱟᱱᱟ, ᱟᱞᱮᱭᱟᱜ ᱡᱟᱦᱟᱸ ᱯᱨᱚᱥᱮᱥ ᱠᱟᱱᱟ, ᱵᱟᱭ ᱯᱨᱚᱥᱮᱥ, ᱵᱟᱭ ᱞᱤᱜᱮᱞ ᱯᱨᱚᱥᱮᱥ ᱛᱮᱜᱮ ᱟᱞᱮ ᱞᱮ ᱛᱟᱲᱟᱢᱟ᱾ ᱚᱱᱟᱨᱮ ᱚᱠᱚᱭ ᱪᱮᱫ ᱮ ᱢᱚᱱᱮ ᱠᱮᱜᱼᱟ, I don't care. ᱮᱠᱟᱞ, ᱱᱚᱜᱼᱚᱭ ᱡᱟᱦᱟᱸ ᱞᱮᱠᱟ ᱥᱟᱨᱱᱟ ᱜᱩᱨᱩ ᱟᱭᱳ ᱡᱟᱦᱟᱸ ᱫᱚᱢᱮ ᱵᱷᱟᱭᱨᱟᱞᱚᱜ ᱠᱟᱱᱟᱭ, ᱡᱟᱦᱟᱸ ᱫᱚ ᱵᱚᱸᱜᱟ ᱫᱟᱲᱮ ᱛᱮ ᱵᱮᱥᱮᱫ ᱠᱚᱣᱟᱭ, ᱪᱮᱫ ᱮᱢ ᱞᱟᱹᱭᱟ ᱱᱩᱭ ᱤᱫᱤ ᱠᱟᱛᱮ? ᱮᱠᱟᱞ, ᱮᱠᱟᱞ, ᱮᱠᱟᱞ᱾ ᱟᱞᱮ ᱱᱩᱭ ᱦᱚᱸ ᱯᱷᱳᱱ ᱛᱮ ᱟᱞᱮ ᱞᱮ ᱵᱟᱲᱟᱭ ᱦᱚᱪᱚ ᱞᱮᱫᱮᱭᱟ᱾ ᱦᱮᱸ, ᱰᱤᱵᱮᱴ ᱦᱚᱸᱞᱮ ᱵᱟᱲᱟᱭ ᱦᱚᱪᱚ ᱟᱠᱟᱫᱮᱭᱟ ᱮᱵᱚᱝ ᱱᱮᱣᱛᱟ ᱦᱚᱸᱞᱮ ᱱᱮᱣᱛᱟ ᱟᱠᱟᱫᱮᱭᱟ᱾ ᱴᱷᱤᱠᱟᱹᱱ ᱜᱮᱭᱟ᱾ ᱟᱨ ᱱᱚᱣᱟ ᱜᱤᱧ ᱞᱟᱹᱭᱟ, ᱱᱩᱠᱩ ᱡᱟᱦᱟᱸ ᱞᱮᱠᱟ ᱱᱚᱝᱠᱟᱱ ᱠᱚ ᱢᱮᱱᱟᱜ ᱠᱟᱜ ᱠᱚᱣᱟ, ᱮᱵᱟᱨᱮ ᱢᱤᱫᱴᱮᱱ ᱟᱹᱰᱤ ᱠᱚᱢᱚᱱ ᱱᱩᱠᱩᱣᱟᱜ ᱢᱮᱱᱟᱜ ᱠᱟᱜᱼᱟ, ᱡᱚᱛᱚ ᱛᱮᱠᱚ ᱵᱚᱸᱜᱟ ᱵᱟᱞᱟ, ᱡᱟᱦᱟᱸᱭ ᱚᱡᱷᱟ ᱜᱮ ᱢᱮᱱᱟᱜ ᱠᱟᱜ ᱠᱚᱣᱟ᱾ ᱛᱚ ᱱᱩᱠᱩ ᱫᱚ, ᱢᱟᱱᱮ, ᱫᱤᱠᱩ ᱵᱚᱸᱜᱟ ᱵᱟᱞᱟ, ᱫᱤᱠᱩ ᱦᱟᱹᱢᱵᱩᱜ ᱵᱟᱞᱟ, ᱨᱩᱢᱩᱜ ᱵᱟᱞᱟ, ᱱᱩᱠᱩ ᱫᱚ ᱡᱚᱛᱚ ᱰᱷᱚᱝᱜᱤ ᱠᱟᱱ ᱠᱚ᱾ ᱠᱷᱟᱴᱚ ᱢᱟᱪᱷᱟᱛᱮ᱾ ᱮᱱᱠᱷᱟᱱ ᱡᱚᱛᱚ ᱰᱷᱚᱝᱜᱤ᱾ ᱡᱟᱦᱟᱸ ᱨᱩᱢᱩᱜ ᱵᱚᱸᱜᱟ ᱞᱟᱹᱭ ᱫᱟᱢ, ᱡᱟᱦᱟᱸ ᱫᱤᱠᱩ ᱵᱚᱸᱜᱟ, ᱱᱩᱠᱩ ᱡᱚᱛᱚ ᱰᱷᱚᱝᱜᱤ ᱠᱟᱱᱟ ᱠᱚ᱾ ᱰᱷᱚᱝᱜᱤ ᱠᱟᱱᱟ ᱠᱚ᱾ ᱮᱵᱟᱨ ᱡᱟᱦᱟᱸᱭ ᱡᱩᱫᱤ ᱨᱚᱵᱤᱱ ᱜᱚᱢᱠᱮ, ᱦᱮᱸ, ᱪᱚᱞᱚ, ᱠᱟᱛᱷᱟ ᱢᱩᱪᱟᱹᱫ ᱞᱮᱢ, ᱛᱟᱨᱯᱚᱨ ᱦᱟᱸᱜ ᱤᱧ ᱞᱟᱹᱭᱫᱟ᱾ ᱦᱳᱭ, ᱦᱳᱭ᱾ ᱡᱟᱦᱟᱸᱭ ᱡᱩᱫᱤ ᱠᱚ ᱞᱟᱹᱭᱟ, "ᱵᱟᱝ, ᱟᱞᱮ ᱰᱷᱚᱝᱜᱤ ᱵᱟᱝ ᱠᱟᱱᱟᱞᱮ, ᱱᱚᱣᱟ ᱨᱮᱱᱟᱜ ᱯᱨᱚᱢᱟᱱ ᱢᱮᱱᱟᱜᱼᱟ, ᱱᱚᱣᱟ ᱨᱮ, ᱢᱟᱱᱮ, ᱟᱞᱮ ᱴᱷᱮᱱ ᱮᱵᱷᱤᱰᱮᱱᱥ ᱢᱮᱱᱟᱜᱼᱟ, ᱵᱚᱸᱜᱟ ᱫᱟᱲᱮ ᱨᱮᱱᱟᱜ ᱢᱤᱫᱴᱮᱱ ᱮᱵᱷᱤᱰᱮᱱᱥ ᱢᱮᱱᱟᱜᱼᱟ", ᱛᱚ ᱩᱫᱩᱜ ᱛᱟᱵᱚᱱ ᱯᱮ᱾ ᱢᱚᱥᱴ welcome. ᱢᱮᱱᱠᱷᱟᱱ ᱱᱚᱣᱟ ᱢᱮᱱ ᱠᱟᱛᱮ ᱠᱟᱛᱷᱟ ᱟᱞᱚᱯᱮ ᱢᱩᱪᱟᱹᱫᱟ ᱡᱮ ᱨᱚᱵᱤᱱ ᱦᱮᱢᱵᱨᱚᱢ ᱟᱡ ᱟᱞᱮ ᱴᱷᱮᱱ ᱪᱟᱞᱟᱣ ᱦᱩᱭᱩᱜ ᱛᱟᱞᱮᱭᱟ, ᱟᱡ ᱴᱷᱮᱱ, ᱟᱞᱮ ᱴᱷᱮᱱ ᱦᱤᱡᱩᱜ ᱢᱮ᱾ ᱵᱟᱵᱟ, ᱟᱢᱟᱜ ᱡᱩᱫᱤ ᱫᱟᱲᱮ ᱢᱮᱱᱟᱜᱼᱟ ᱛᱚ ᱦᱤᱡᱩᱜ ᱢᱮ, ᱟᱨ ᱵᱟᱢ ᱦᱤᱡᱩᱜ ᱠᱟᱱᱟ ᱛᱚ ᱱᱟᱢᱵᱟᱨ 1 ᱰᱷᱚᱝᱜᱤ ᱠᱟᱱᱟ᱾ ᱟᱨ ᱱᱚᱣᱟ ᱛᱤᱦᱤᱧ ᱵᱟᱝ, ᱫᱤᱱᱟᱹᱢ ᱞᱮ ᱨᱚᱲ᱾ ᱛᱤᱱ ᱜᱷᱟᱹᱲᱤᱡ ᱟᱯᱮ ᱵᱟᱯᱮ ᱦᱤᱡᱩᱜ ᱠᱟᱱᱟ, ᱵᱟᱯᱮ ᱥᱟᱹᱵᱤᱛ ᱜᱮᱭᱟ ᱞᱟᱦᱟ ᱥᱮᱫ᱾ ᱮᱠᱟᱞ, ᱨᱚᱵᱤᱱ ᱜᱚᱢᱠᱮ, ᱵᱩᱡᱷᱟᱹᱣᱮᱱ ᱜᱮᱭᱟ᱾ ᱦᱚᱸᱜᱼᱚᱭ ᱱᱚᱣᱟ ᱯᱟᱨᱴᱤᱠᱩᱞᱟᱨ ᱯᱚᱭᱮᱱᱴ ᱨᱮᱧ ᱦᱤᱡᱩᱜᱼᱟ, ᱚᱱᱟ ᱞᱟᱦᱟᱨᱮ ᱡᱟᱦᱟᱸ ᱞᱮᱠᱟ ᱱᱟᱜᱤ ᱥᱚᱨᱮᱱᱟᱜ ᱵᱚᱱ ᱠᱟᱛᱷᱟᱜ ᱠᱟᱱᱟ, ᱥᱟᱨᱱᱟ ᱫᱷᱚᱨᱚᱢ ᱜᱩᱨᱩ ᱟᱭᱳ, ᱮᱱᱛᱮ ᱠᱷᱟᱱ ᱱᱚᱜᱼᱚᱭ ᱵᱚᱱ ᱧᱮᱞᱮᱫ ᱜᱮᱭᱟ, ᱚᱸᱰᱮ ᱫᱚᱢᱮ ᱡᱟᱹᱥᱛᱤ ᱦᱚᱲ ᱠᱚ ᱪᱟᱞᱟᱜ ᱠᱟᱱᱟ ᱜᱟᱹᱰᱤ ᱠᱚᱛᱮ, ᱚᱠᱚᱭ ᱯᱮᱥᱮᱱᱴ ᱰᱟᱠᱛᱟᱨ ᱴᱷᱮᱱ ᱵᱟᱝ ᱠᱚ ᱫᱟᱲᱮᱭᱟᱜ ᱠᱟᱱᱟ, ᱚᱱᱠᱟᱱ ᱯᱮᱥᱮᱱᱴ ᱠᱚ ᱪᱟᱞᱟᱜ ᱠᱟᱱᱟ᱾ ᱮᱱᱠᱷᱟᱱ ᱡᱩᱫᱤ ᱟᱡ ᱴᱷᱮᱱ ᱡᱟᱦᱟᱱᱟᱜ ᱵᱟᱹᱪᱩᱜ ᱟᱠᱟᱫᱟ, ᱦᱚᱲ ᱪᱮᱫᱟᱜ ᱠᱚ ᱪᱟᱞᱟᱜ ᱠᱟᱱᱟ? ᱥᱚᱵ ᱱᱤᱭᱩ ᱱᱤᱭᱩ ᱠᱚ ᱪᱟᱞᱟᱜ ᱠᱟᱱᱟ᱾ ᱫᱮᱵᱟᱥᱤᱥ ᱵᱟᱹᱵᱩ, ᱟᱞᱮ ᱯᱩᱨᱟᱹ ᱟᱞᱮ ᱥᱟᱨᱵᱷᱮ ᱨᱮ ᱢᱮᱱᱟᱜ ᱞᱮᱭᱟ, ᱱᱟᱣᱟ ᱱᱟᱣᱟ ᱦᱚᱲ ᱠᱚ ᱪᱟᱞᱟᱜ ᱠᱟᱱᱟ᱾ ᱡᱟᱵ ᱢᱤᱫᱴᱮᱱ ᱦᱚᱲᱮ ᱪᱟᱞᱟᱜ ᱠᱟᱱᱟ, ᱛᱚ ᱚᱸᱰᱮ 3 ᱫᱤᱱ ᱥᱴᱮ ᱞᱟᱜᱟᱣᱟᱭ ᱠᱟᱱᱟ, 3 ᱫᱤᱱ ᱛᱟᱦᱮᱸ ᱞᱟᱜᱟᱣᱟᱭ ᱠᱟᱱᱟ, 3 ᱫᱤᱱ ᱴᱨᱤᱴᱢᱮᱱᱴ ᱞᱟᱜᱟᱣᱟᱭ ᱠᱟᱱᱟ᱾ ᱩᱱᱤ ᱦᱚᱸ ᱨᱩᱣᱟᱹᱲ ᱦᱮᱡ ᱠᱟᱛᱮ ᱯᱷᱤᱨ ᱩᱱᱤ ᱫᱚ ᱵᱟᱭ ᱪᱟᱞᱟᱣ ᱠᱟᱱᱟ᱾ ᱛᱤᱦᱤᱧ ᱫᱷᱟᱹᱨᱤᱡ ᱛᱮ ᱚᱱᱠᱟᱱᱟᱜ ᱢᱤᱫᱴᱮᱱ ᱟᱵᱚ ᱴᱷᱮᱱ ᱮᱵᱷᱤᱰᱮᱱᱥ ᱯᱷᱩᱴᱮᱡᱽ ᱵᱟᱹᱱᱩᱜ ᱟᱱᱟ, ᱡᱟᱦᱟᱸᱭ ᱫᱚ 3 ᱫᱤᱱ ᱴᱨᱤᱴᱢᱮᱱᱴ ᱠᱟᱛᱮ ᱵᱮᱥ ᱟᱠᱟᱱᱟ ᱠᱚ᱾ ᱟᱨ ᱩᱱᱠᱩ ᱠᱚ ᱤᱱᱴᱟᱨᱵᱷᱤᱭᱩ ᱠᱚ ᱮᱢ ᱠᱟᱜᱼᱟ ᱥᱮ ᱟᱞᱮ ᱥᱟᱶᱛᱮ ᱤᱱᱴᱟᱨᱵᱷᱤᱭᱩ ᱨᱮᱠᱚ ᱦᱤᱡᱩᱜ ᱠᱟᱱᱟ᱾ ᱟᱞᱮ ᱢᱟᱞᱮ ᱢᱮᱱᱮᱫᱼᱟ, ᱡᱟᱦᱟᱸᱭ ᱠᱚᱯᱮ ᱵᱮᱥ ᱵᱟᱲᱟ ᱟᱠᱟᱱ ᱛᱟᱵᱚᱱᱟ, ᱟᱞᱮ ᱦᱳᱣᱟᱴᱥᱮᱯ ᱱᱟᱢᱵᱟᱨ ᱨᱮ ᱟᱯᱮᱭᱟᱜ ᱡᱟᱜᱮ ᱵᱮᱥ ᱠᱟᱱᱟ, ᱡᱟᱜᱮ ᱯᱮᱯᱟᱨᱥ ᱛᱟᱦᱮᱸ ᱠᱟᱱᱟ, ᱚᱱᱟ ᱠᱚ ᱵᱷᱮᱡᱟ ᱟᱞᱮ ᱯᱮ, ᱟᱨ ᱰᱤᱵᱮᱴ ᱨᱮ ᱫᱮᱞᱟ ᱦᱤᱡᱩᱜ ᱛᱟᱵᱚᱱ ᱯᱮ, ᱡᱟᱦᱟᱸᱭ ᱠᱚᱯᱮ ᱵᱮᱥ ᱟᱠᱟᱱᱟ, ᱮᱴᱞᱤᱥᱴ ᱩᱱᱠᱩ ᱠᱚ᱾ ᱱᱤᱛ ᱫᱷᱟᱹᱨᱤᱡ ᱛᱮ ᱯᱷᱩᱴᱮᱡᱽ ᱟᱯᱮ ᱢᱟ ᱵᱟᱝ ᱦᱤᱡᱩᱜ ᱠᱟᱱᱟ᱾ ᱵᱟᱹᱧ ᱵᱟᱲᱟᱭᱟ ᱟᱯᱮ ᱤᱭᱩᱴᱩᱵᱟᱨ ᱪᱮᱫᱟᱜ ᱯᱮ ᱵᱚᱛᱚᱨ ᱟᱠᱚ ᱠᱟᱱᱟ, ᱥᱮ ᱨᱤᱯᱳᱨᱴᱟᱨ ᱪᱮᱫᱟᱜ ᱯᱮ ᱵᱚᱛᱚᱨ ᱟᱠᱚ ᱠᱟᱱᱟ, ᱡᱟᱨᱱᱟᱞᱤᱥᱴ ᱪᱮᱫᱟᱜ ᱯᱮ ᱵᱚᱛᱚᱨ ᱟᱠᱚ ᱠᱟᱱᱟ, ᱟᱨ ᱟᱞᱮ ᱞᱮᱠᱟᱱ ᱨᱮᱥᱚᱱᱟᱞᱤᱥᱴ ᱪᱮᱫᱟᱜ ᱯᱮ ᱵᱚᱛᱚᱨ ᱟᱠᱚ ᱠᱟᱱᱟ? ᱵᱟᱝ ᱵᱩᱡᱩᱜᱚᱜ ᱠᱟᱱᱟ ᱪᱮᱫ? ᱛᱤᱱᱟᱹᱜ ᱟᱯᱷᱚᱣᱟ, ᱛᱤᱱᱟᱹᱜ ᱥᱟᱹᱨᱤᱭᱟ, ᱛᱤᱱᱟᱹᱜ ᱠᱷᱟᱹᱞᱤᱭᱟ, ᱦᱮᱸ, ᱛᱤᱱᱟᱹᱜ ᱥᱟᱪᱟᱭ ᱢᱮᱱᱟᱜᱼᱟ, ᱵᱟᱝ ᱵᱩᱡᱩᱜᱚᱜ ᱠᱟᱱᱟ᱾ ᱟᱞᱮ ᱡᱟᱦᱟᱸ ᱞᱮ ᱵᱩᱡᱷᱟᱹᱣ ᱠᱟᱜᱼᱟ, ᱥᱤᱫᱷᱟᱹ ᱠᱟᱛᱷᱟ ᱠᱟᱱᱟ, ᱩᱱᱠᱩ ᱦᱚᱲ ᱠᱚ ᱦᱤᱡᱩᱜ ᱠᱟᱱᱟ, ᱱᱤᱭᱩ ᱯᱮᱥᱮᱱᱴ ᱠᱚ ᱦᱤᱡᱩᱜ ᱠᱟᱱᱟ᱾ 3 ᱫᱤᱱ ᱦᱮᱡ ᱛᱟᱭᱚᱢ, 3 ᱫᱤᱱ ᱴᱨᱤᱴᱢᱮᱱᱴ ᱛᱟᱭᱚᱢ, ᱯᱷᱮᱨ ᱫᱚᱥᱨᱟ ᱦᱚᱲ ᱱᱚᱰᱮ ᱩᱱᱠᱩ ᱟᱨ ᱢᱩᱴᱷᱟᱹᱱ ᱵᱟᱝ ᱧᱮᱞᱚᱜᱚᱜ ᱠᱟᱱᱟ᱾ ᱚᱠᱟᱭᱮᱱᱟ ᱠᱚ? ᱩᱱᱤ ᱡᱟᱦᱟᱸᱭ ᱯᱮᱨᱟᱞᱟᱭᱥᱤᱥ ᱦᱚᱲᱮ ᱛᱟᱦᱮᱸ ᱞᱮᱱᱟ, ᱡᱟᱦᱟᱸᱭ ᱠᱚ ᱞᱟᱹᱭᱮᱜᱼᱟ ᱡᱷᱟᱲ ᱠᱮᱫᱮᱭᱟᱭ, ᱟᱨ ᱫᱟᱹᱲ, ᱢᱟᱱᱮ ᱛᱟᱲᱟᱢ ᱪᱟᱞᱟᱣᱱᱟ ᱥᱮ ᱫᱟᱹᱲ ᱪᱟᱞᱟᱣ ᱮᱱᱟᱭ, ᱚᱠᱚᱨᱮ ᱩᱱᱤᱭᱟᱜ ᱯᱷᱩᱴᱮᱡᱽ ᱪᱮᱫᱟᱜ ᱵᱟᱝ ᱦᱮᱡ ᱞᱮᱱᱟ? ᱩᱱᱟᱹᱜ ᱵᱮᱥ ᱢᱤᱫᱴᱮᱡ ᱮᱵᱷᱤᱰᱮᱱᱥ ᱛᱟᱦᱮᱸ ᱞᱮᱱᱟ᱾ ᱦᱮᱸ, ᱛᱚ ᱱᱚᱝᱠᱟᱱᱟᱜ ᱜᱟᱞᱢᱟᱨᱟᱣ ᱠᱟᱱᱟ᱾ ᱛᱚ ᱚᱸᱰᱮ ᱦᱚᱲ ᱠᱚ ᱵᱮᱥᱚᱜ ᱠᱟᱱᱟ, ᱩᱱᱠᱩ ᱦᱚᱲ ᱜᱮᱠᱚ ᱵᱮᱥ ᱫᱟᱲᱮᱭᱟᱜᱼᱟ, ᱡᱟᱦᱟᱸᱭ ᱢᱮᱱᱴᱟᱞ ᱰᱤᱥᱚᱨᱰᱟᱨ ᱨᱮ ᱢᱮᱱᱟᱜ ᱟᱠᱟᱫ ᱠᱚᱣᱟ, ᱡᱟᱦᱟᱸᱭᱟᱜ ᱢᱚᱱᱮ ᱦᱩᱭᱩᱜ ᱠᱟᱱᱟ ᱡᱮ ᱤᱧᱟᱹᱜ ᱨᱳᱜᱽ ᱢᱮᱱᱟᱜᱼᱟ, ᱟᱡᱟᱨ ᱢᱮᱱᱟᱜ ᱟᱠᱟᱫ, ᱤᱧ ᱚᱸᱰᱮᱧ ᱵᱮᱥᱚᱜ ᱠᱟᱱᱟ᱾ ᱦᱮᱸ, ᱩᱱᱠᱩ ᱫᱚ ᱚᱸᱰᱮ ᱪᱟᱞᱟᱣ ᱠᱟᱛᱮ ᱦᱚᱸᱠᱚ ᱵᱮᱥᱚᱜᱼᱟ, ᱵᱟᱝ ᱪᱟᱞᱟᱣ ᱠᱟᱛᱮ ᱦᱚᱸᱠᱚ ᱵᱮᱥᱚᱜᱼᱟ᱾ ᱪᱮᱫᱟᱜ ᱥᱮ ᱯᱨᱚᱵᱞᱮᱢ ᱫᱚ ᱩᱱᱠᱩᱣᱟᱜ ᱫᱚ ᱪᱤᱱᱛᱟᱹ ᱨᱮ ᱢᱮᱱᱟᱜ ᱟᱠᱟᱫᱼᱟ, ᱠᱟᱞᱯᱚᱱᱤᱠ ᱩᱭᱦᱟᱹᱨ ᱨᱮ ᱢᱮᱱᱟᱜᱼᱟ᱾ ᱢᱟᱱᱥᱤᱠ ᱵᱤᱢᱟᱨᱤ ᱦᱚᱲᱟᱜ ᱫᱚ ᱱᱚᱣᱟ ᱜᱮ ᱦᱩᱭᱩᱜᱼᱟ, ᱡᱮ ᱚᱸᱰᱮ ᱪᱟᱞᱟᱣ ᱠᱟᱛᱮ ᱡᱷᱟᱲ ᱯᱷᱩᱸᱠ ᱱᱟᱥᱮᱭᱟᱜ ᱧᱟᱢ ᱠᱮᱫ ᱜᱮ, ᱚᱸᱰᱮ ᱫᱷᱩᱯ ᱫᱷᱩᱲᱟᱹ ᱠᱚ ᱧᱟᱢ ᱠᱮᱫ ᱜᱮ, ᱚᱸᱰᱮ ᱦᱚᱱᱩᱢᱟᱱ ᱫᱟᱲᱮᱛᱮ ᱟᱨ ᱱᱩᱠᱩ ᱥᱤᱵ ᱫᱟᱲᱮᱛᱮ ᱱᱩᱠᱩ ᱦᱚᱲ ᱫᱚ ᱟᱨᱟᱢ ᱛᱮᱠᱚ ᱵᱮᱥᱚᱜᱼᱟ ᱠᱚ᱾ ᱪᱮᱫᱟᱜ ᱥᱮ ᱵᱤᱢᱟᱨᱤ ᱜᱮ ᱚᱱᱟ ᱠᱟᱱ ᱛᱟᱭᱟ ᱱᱩᱭᱟᱜ᱾ ᱟᱱᱵᱷᱚᱠᱛᱤ, ᱟᱱᱵᱷᱚᱠᱛᱟ ᱵᱤᱢᱟᱨᱤ ᱜᱮ ᱱᱚᱣᱟ ᱠᱟᱱᱟ᱾ ᱫᱟᱨᱟᱥᱚᱞ ᱚᱸᱰᱮ ᱨᱩᱢ ᱦᱚᱲᱮ ᱧᱮᱞ ᱠᱮᱫ ᱠᱚᱣᱟ, ᱪᱮᱴᱷᱟ ᱟᱛᱟᱨ ᱱᱟᱭ᱾ ᱟᱱᱵᱷᱚᱠᱛᱟ ᱵᱟᱞᱟ ᱦᱚᱲ ᱫᱚ ᱪᱮᱫ ᱨᱩᱢ ᱪᱷᱟᱲᱟ ᱪᱮᱫ ᱮ ᱵᱟᱲᱟᱭᱟ? ᱱᱚᱣᱟ ᱜᱮᱛᱚ ᱟᱡ ᱴᱷᱮᱱ ᱢᱮᱱᱟᱜ ᱟᱠᱟᱫ, ᱮᱴᱟᱜ ᱫᱚ ᱪᱮᱫ ᱜᱮ ᱴᱨᱤᱴᱢᱮᱱᱴ ᱵᱟᱹᱱᱩᱜ ᱟᱠᱟᱫ᱾ ᱠᱷᱟᱹᱞᱤ ᱨᱩᱢᱩᱜ ᱢᱮ, ᱯᱩᱨᱟᱹ ᱵᱚᱦᱚᱜ ᱜᱷᱟᱹᱨᱤᱭᱟᱹ ᱢᱮ᱾ ᱢᱤᱫᱴᱮᱱ ᱫᱮᱵᱟᱥᱤᱥ ᱵᱟᱹᱵᱩ, ᱢᱤᱫ ᱦᱚᱲ ᱵᱚᱦᱚᱜ ᱜᱷᱟᱹᱨᱤᱭᱟᱹᱣ ᱭᱟᱭ ᱡᱮ ᱠᱳᱱᱳ ᱠᱟᱨᱚᱱ ᱛᱮ, ᱱᱩᱭ ᱪᱮᱫ ᱟᱢ, ᱢᱟᱱᱮ, ᱪᱮᱫ ᱤᱧ ᱢᱮᱱᱟ, ᱢᱟᱱᱮ ᱪᱮᱴᱷᱟ ᱦᱚᱲᱮᱢ ᱢᱚᱱᱮᱭᱮ ᱠᱟᱱᱟ? ᱪᱮᱴᱷᱟ ᱦᱚᱲ ᱵᱟᱝ ᱠᱟᱱᱟᱭ, ᱢᱟᱱᱥᱤᱠ ᱵᱤᱢᱟᱨᱤ ᱦᱚᱲ ᱠᱟᱱᱟᱭ᱾ ᱦᱟᱛᱟᱝ ᱟᱡᱟᱨ ᱢᱮᱱᱟᱜ ᱛᱟᱭᱟ ᱱᱩᱭᱟᱜ, ᱞᱟᱹᱭᱛᱮ ᱠᱚ ᱞᱟᱡᱟᱜ ᱠᱟᱱᱟ᱾ ᱛᱚ ᱯᱨᱚᱵᱞᱮᱢ ᱱᱚᱰᱮ ᱢᱮᱱᱟᱜ ᱟᱠᱟᱫᱟ᱾ ᱫᱮᱵᱟᱥᱤᱥ᱾ ᱨᱚᱵᱤᱱ ᱜᱚᱢᱠᱮ, ᱮᱱᱛᱮ ᱠᱷᱟᱱ ᱱᱚᱜᱼᱚᱭ ᱡᱟᱦᱟᱸ ᱠᱟᱛᱷᱟ ᱨᱤᱧ ᱪᱟᱞᱟᱜ ᱠᱟᱱ ᱛᱟᱦᱮᱸᱫ, ᱡᱟᱦᱟᱸ ᱞᱮᱠᱟ ᱫᱚ ᱦᱟᱸᱜ ᱡᱟᱦᱟᱸᱭ ᱦᱚᱲ ᱠᱚ ᱚᱸᱰᱮ ᱠᱚ ᱪᱟᱞᱟᱣ ᱟᱠᱟᱱᱟ, ᱩᱱᱠᱩ ᱠᱚ ᱞᱟᱹᱭ ᱫᱟᱠᱚ ᱡᱮ ᱵᱮᱥ ᱟᱠᱟᱱᱟ ᱠᱚ, ᱚᱱᱟ ᱠᱷᱟᱹᱛᱤᱨ ᱛᱮ ᱟᱞᱮ ᱞᱮ ᱦᱮᱡ ᱟᱠᱟᱱᱟ᱾ ᱛᱚᱵᱮ ᱪᱮᱫ ᱚᱸᱰᱮ ᱡᱟᱦᱟᱸᱭ ᱠᱚᱠᱚ ᱞᱟᱹᱭ ᱫᱟ, ᱩᱱᱠᱩᱣᱟᱜ ᱢᱮᱫ ᱥᱟᱢᱟᱝ ᱨᱮ ᱡᱟᱦᱟᱸ ᱠᱚ ᱜᱷᱚᱴᱚᱱᱟ ᱜᱷᱚᱴᱟᱣ ᱮᱱᱟ, ᱵᱮᱥ ᱮᱱᱟ ᱠᱚ, ᱚᱱᱟ ᱡᱷᱚᱛᱚ ᱱᱟᱴᱚᱠ ᱠᱟᱱᱟ? ᱛᱟᱦᱚᱞᱮ ᱩᱱᱠᱩ ᱡᱷᱚᱛᱚ ᱮᱲᱮ ᱠᱟᱛᱷᱟ ᱠᱚ ᱨᱚᱲ ᱮᱫᱟ? ᱮᱠᱟᱞ, ᱮᱠᱟᱞ᱾ ᱱᱚᱣᱟ ᱜᱷᱚᱴᱚᱱᱟ ᱪᱮᱫ ᱞᱮᱠᱟ ᱦᱩᱭᱩᱜ ᱠᱟᱱᱟ, ᱛᱷᱚᱲᱟ ᱠᱟᱹᱴᱤᱡ, ᱛᱷᱚᱲᱟ ᱱᱟᱥᱮᱭᱟᱜ ᱤᱧ ᱞᱟᱹᱭᱮᱜᱼᱟ᱾ ᱢᱤᱫᱴᱮᱡ ᱵᱤᱧ ᱮ ᱜᱮᱨ ᱠᱮᱫᱮᱭᱟ, ᱚᱱᱟ ᱢᱟ ᱵᱟᱝ ᱵᱟᱲᱟᱭ ᱞᱮᱱᱟ ᱡᱮ ᱵᱤᱥᱟᱱᱮ ᱛᱟᱦᱮᱸ ᱞᱮᱱᱟ ᱥᱮ ᱵᱤᱱ ᱵᱤᱥᱟᱜ ᱮ ᱛᱟᱦᱮᱸ ᱞᱮᱱᱟ᱾ ᱟᱵᱚ ᱵᱚ ᱵᱟᱲᱟᱭᱟ ᱡᱮ ᱡᱟᱦᱟᱸᱭ ᱵᱤᱧᱟᱜ ᱵᱤᱥ ᱵᱟᱹᱱᱩᱜᱼᱟ, ᱩᱱᱤ ᱡᱩᱫᱤ ᱟᱢᱮ ᱜᱮᱨ ᱢᱮᱭᱟ, ᱟᱢ ᱚᱡᱷᱟ ᱴᱷᱮᱡ ᱪᱟᱞᱟᱜ ᱨᱮᱦᱚᱸᱢ ᱵᱮᱥᱚᱜᱼᱟ ᱟᱨ ᱵᱟᱝ ᱪᱟᱞᱟᱜ ᱨᱮᱦᱚᱸᱢ ᱵᱮᱥᱚᱜᱼᱟ᱾ ᱛᱚ ᱠᱨᱮᱰᱤᱴ ᱚᱠᱚᱭ ᱧᱟᱢ ᱠᱮᱫᱟ? ᱚᱡᱷᱟ᱾ ᱛᱚ ᱚᱱᱮ ᱚᱱᱠᱟᱱ ᱱᱚᱝᱠᱟᱱ ᱦᱚᱲ ᱜᱮ ᱢᱮᱱᱟᱜ ᱟᱠᱟᱫ ᱠᱚᱣᱟ ᱱᱚᱰᱮ, ᱚᱱᱠᱟᱱ ᱦᱚᱲ ᱜᱮᱠᱚ ᱪᱟᱞᱟᱜ ᱠᱟᱱᱟ ᱠᱚ ᱮᱴᱞᱤᱥᱴ᱾ ᱟᱨ ᱡᱟᱦᱟᱸᱭ ᱡᱩᱫᱤ ᱨᱤᱭᱮᱞᱤᱴᱤ ᱟᱡ ᱪᱟᱞᱟᱜ ᱠᱟᱱᱟ, ᱩᱱᱤ ᱡᱩᱫᱤ ᱟᱢ ᱠᱩᱞᱤᱭᱮᱢ, ᱩᱱᱤ ᱞᱟᱡᱟᱣ ᱛᱮ ᱥᱚᱨᱚᱢ ᱛᱮ ᱚᱱᱟ ᱵᱟᱭ ᱞᱟᱹᱭ ᱫᱟᱲᱮᱭᱟᱜ ᱠᱟᱱᱟ ᱡᱮ ᱤᱧᱟᱹᱜ ᱱᱚᱣᱟ ᱟᱡᱟᱨ ᱛᱟᱦᱮᱸ ᱞᱮᱱᱟ, ᱚᱸᱰᱮ ᱪᱟᱞᱟᱣ ᱠᱟᱛᱮ ᱤᱧ ᱴᱨᱤᱴᱢᱮᱱᱴ ᱵᱟᱹᱧ ᱧᱟᱢ ᱞᱮᱜᱼᱟ ᱥᱮ ᱵᱟᱹᱧ ᱵᱮᱥ ᱞᱮᱱᱟ, ᱚᱱᱟ ᱦᱤᱢᱢᱚᱛ ᱚᱠᱚᱭᱟᱜ ᱦᱚᱸ ᱵᱟᱹᱱᱩᱜᱼᱟ᱾ ᱚᱱᱟᱜᱮ ᱟᱞᱮ ᱞᱮ ᱛᱟᱺᱜᱤ ᱟᱠᱟᱫᱼᱟ᱾ ᱩᱱᱠᱩ ᱦᱚᱲ ᱫᱚᱠᱚ ᱚᱠᱟᱭᱮᱱᱟ ᱠᱚ? ᱡᱟᱦᱟᱸᱭ ᱦᱚᱲ ᱠᱚ ᱵᱮᱥ ᱮᱱᱟ, ᱛᱤᱦᱤᱧ ᱢᱟ ᱟᱹᱰᱤ ᱫᱤᱱ ᱦᱩᱭᱱᱟ, ᱯᱟᱪᱮ ᱟᱹᱰᱤ ᱜᱟᱱ ᱦᱚᱲ ᱠᱚ ᱵᱮᱥ ᱮᱱᱟ, ᱵᱟᱝ ᱨᱮᱦᱚᱸ ᱠᱚᱢ ᱥᱮ ᱠᱚᱢ ᱯᱟᱨ ᱰᱮ ᱡᱩᱫᱤ ᱩᱱᱤ ᱯᱮ ᱛᱷᱚᱠ ᱨᱮ ᱦᱚᱲᱮ ᱧᱮᱞᱮᱫ ᱠᱚᱣᱟ, ᱭᱟᱱᱤ ᱩᱱᱠᱩ ᱡᱩᱫᱤ ᱯᱮᱭᱟ ᱦᱚᱲ ᱦᱚᱸᱭ ᱧᱮᱞ ᱠᱚᱣᱟᱭ, ᱛᱟᱦᱞᱮ ᱛᱤᱱᱟᱹᱜ ᱦᱩᱭᱩᱜ ᱠᱟᱱᱟ? 3 3 ᱥᱚᱝ 90, ᱛᱟᱨ ᱢᱟᱱᱮ 90 ᱴᱤ ᱦᱚᱲ ᱢᱟ ᱱᱤᱛ ᱫᱷᱟᱹᱨᱤᱡ ᱢᱟ ᱧᱮᱞ ᱟᱠᱟᱫ ᱠᱚᱣᱟᱭ᱾ ᱛᱚ 90 ᱴᱤ ᱦᱚᱲ ᱨᱮ, ᱪᱚᱞᱚ ᱤᱧ ᱮᱱᱛᱮ ᱨᱮᱦᱚᱸ ᱯᱟᱨᱥᱮᱱᱴᱮᱡᱽ ᱤᱧ ᱞᱟᱜᱟᱣ ᱠᱮᱫᱟ, 90 ᱴᱤ ᱦᱚᱲ ᱨᱮ ᱠᱚᱢ ᱥᱮ ᱠᱚᱢ 30 ᱦᱚᱲ ᱢᱟᱠᱚ ᱦᱤᱡᱩᱜ ᱫᱚᱨᱠᱟᱨ ᱛᱟᱦᱮᱸ ᱞᱮᱱᱟ ᱥᱟᱢᱟᱝ ᱨᱮ᱾ ᱱᱤᱛ ᱫᱚ 30 ᱨᱮᱦᱚᱸ ᱵᱟᱹᱜᱤᱭᱟᱢ᱾ ᱚᱱᱠᱟᱱ ᱴᱷᱟᱢ ᱴᱷᱟᱢ ᱡᱟᱦᱟᱸᱭ ᱞᱮᱵᱟᱨ, ᱡᱚᱱᱰᱤᱥ, ᱛᱟᱨᱯᱚᱨᱮ ᱦᱩᱭᱩᱜ ᱠᱟᱱᱟ ᱱᱚᱣᱟ ᱠᱮᱱᱥᱟᱨ, ᱟᱨᱮ ᱱᱚᱝᱠᱟᱱ ᱯᱮ ᱦᱚᱲ ᱜᱟᱱ ᱩᱫᱩᱜ ᱛᱟᱵᱚᱱ ᱯᱮ, ᱯᱮ ᱦᱚᱲ ᱜᱟᱱ, ᱯᱮ ᱦᱚᱲ ᱜᱟᱱ ᱦᱤᱡᱩᱜ ᱛᱟᱵᱚᱱ ᱯᱮ ᱥᱮ ᱥᱟᱢᱟᱝ ᱨᱮ ᱟᱞᱮ ᱥᱟᱶᱛᱮ ᱰᱤᱵᱮᱴ ᱵᱟᱠᱷᱨᱟ, ᱵᱟᱭ ᱯᱮᱯᱟᱨ ᱥᱟᱛᱮ᱾ ᱛᱚ ᱱᱚᱣᱟ ᱫᱚ ᱵᱷᱟᱨᱟᱢ ᱠᱟᱱᱟ᱾ ᱪᱚᱞᱚ᱾ ᱴᱷᱤᱠ᱾ ᱨᱚᱵᱤᱱ ᱜᱚᱢᱠᱮ, ᱵᱩᱡᱷᱟᱹᱣ ᱮᱱᱟ᱾ ᱱᱤᱛᱚᱜ ᱡᱟᱦᱟᱸ ᱞᱮᱠᱟ ᱨᱚᱵᱤᱱ ᱦᱮᱢᱵᱨᱚᱢ ᱪᱮᱛᱟᱱ ᱨᱮ ᱡᱟᱦᱟᱸ ᱠᱩᱠᱞᱤ ᱠᱚ ᱨᱟᱠᱟᱵ ᱠᱟᱱᱟ, ᱨᱚᱵᱤᱱ ᱦᱮᱢᱵᱨᱚᱢ ᱫᱚ ᱚᱱᱠᱟᱱ ᱦᱚᱲᱮ ᱰᱤᱵᱮᱴ ᱨᱮ ᱟᱹᱜᱩᱭᱮᱫ ᱠᱚᱣᱟᱭ, ᱡᱟᱦᱟᱸᱭ ᱠᱚᱫᱚ ᱵᱚᱸᱜᱟ ᱫᱟᱲᱮ ᱵᱟᱹᱪᱩᱜ ᱟᱠᱟᱫ ᱠᱚᱣᱟ, ᱡᱟᱦᱟᱸᱭ ᱠᱚᱫᱚ ᱚᱱᱠᱟ ᱫᱟᱲᱮ ᱵᱟᱹᱪᱩᱜ ᱟᱠᱟᱫ ᱛᱟᱠᱚᱣᱟ, ᱨᱚᱵᱤᱱ ᱦᱮᱢᱵᱨᱚᱢ ᱚᱱᱠᱟᱱ ᱦᱚᱲ ᱴᱷᱮᱱ ᱵᱟᱭ ᱪᱟᱞᱟᱜ ᱠᱟᱱᱟ ᱡᱟᱦᱟᱸᱭᱟᱜ ᱫᱟᱲᱮ ᱢᱮᱱᱟᱜ ᱟᱠᱟᱫᱟ᱾ ᱪᱮᱫ ᱮᱢ ᱞᱟᱹᱭᱟ? ᱤᱧ ᱢᱮᱱᱫᱟ, ᱡᱟᱦᱟᱸ ᱛᱤᱱᱟᱹᱜ ᱤᱭᱩᱴᱩᱵᱟᱨ ᱢᱮᱱᱟᱜ ᱵᱚᱱᱟ, ᱤᱧ ᱨᱮᱱ ᱟᱹᱰᱤ ᱜᱟᱹᱦᱤᱨ ᱜᱟᱛᱮ, ᱨᱟᱹᱜᱤ ᱜᱚᱫᱚᱜ ᱟᱠᱚ, ᱟᱹᱰᱤ ᱜᱟᱹᱦᱤᱨ ᱜᱟᱛᱮ ᱤᱧ ᱨᱮᱱ ᱡᱟᱦᱟᱸᱭ ᱢᱮᱱᱟᱜ ᱯᱮᱭᱟ, ᱤᱭᱩᱴᱩᱵᱟᱨ ᱢᱮᱱᱟᱜ ᱯᱮᱭᱟ, ᱨᱤᱯᱳᱨᱴᱟᱨ ᱢᱮᱱᱟᱜ ᱯᱮᱭᱟ, ᱡᱟᱨᱱᱟᱞᱤᱥᱴ ᱢᱮᱱᱟᱜ ᱯᱮᱭᱟ, ᱟᱯᱮ ᱴᱷᱮᱱ ᱤᱧᱟᱹᱜ ᱱᱮᱦᱚᱨ, ᱟᱯᱮ ᱠᱮᱴᱮᱡ ᱠᱮᱴᱮᱡ ᱠᱚ ᱠᱟᱹᱴᱤᱡ ᱟᱹᱜᱩ ᱠᱚ ᱛᱟᱵᱚᱱ ᱯᱮ, ᱠᱟᱹᱴᱤᱡ ᱱᱚᱣᱟᱴᱟᱜ ᱠᱟᱹᱢᱤ ᱜᱚᱫ ᱠᱟᱜ ᱯᱮ ᱥᱮ, ᱮᱱᱠᱷᱟᱱ ᱫᱟᱜ ᱟᱨ ᱛᱚᱣᱟ ᱮᱠᱟᱞ ᱯᱷᱟᱨᱪᱟ ᱩᱛᱟᱹᱨ᱾ ᱡᱟᱦᱟᱸᱭ ᱠᱚ ᱠᱮᱴᱮᱡ ᱜᱮᱭᱟ ᱠᱚ, ᱠᱳᱭ ᱵᱷᱤ ᱪᱮᱱᱮᱞ ᱨᱮᱱ, ᱠᱳᱭ ᱵᱷᱤ ᱤᱭᱩᱴᱩᱵᱟᱨ, ᱟᱞᱮ ᱢᱟᱱᱮ ᱚᱱᱮ ᱮᱜᱮᱨ ᱨᱚᱦᱮᱫ, ᱵᱟᱹᱲᱤᱡ ᱞᱮᱝᱜᱩᱭᱮᱡᱽ ᱵᱟᱝ ᱢᱮᱱ ᱠᱟᱛᱮ, ᱠᱟᱹᱴᱤᱡ ᱟᱯᱮ ᱱᱚᱣᱟ ᱢᱚᱫᱽᱫᱷᱚᱥᱛᱟᱭ ᱛᱟᱵᱚᱱ ᱯᱮ, ᱟᱯᱮ ᱨᱟᱭᱵᱟᱨ ᱛᱟᱵᱚᱱ ᱯᱮ ᱪᱮ᱾ ᱪᱮ ᱱᱩᱭ ᱟᱵᱚ ᱱᱟᱜᱮᱥ ᱥᱚᱨᱮᱱ ᱡᱟᱦᱟᱸᱭ ᱢᱮᱱᱟᱭ ᱠᱟᱫᱮᱭᱟ, ᱟᱯᱮ ᱤᱭᱩᱴᱩᱵᱟᱨ ᱠᱚ ᱢᱮᱛᱟᱭ ᱯᱮ ᱪᱮ ᱩᱱᱤ, ᱡᱮ ᱫᱮᱞᱟ ᱟᱢ ᱞᱮ ᱤᱫᱤᱭᱮᱫ ᱢᱮᱭᱟ, ᱢᱚᱫᱽᱫᱷᱚᱥᱛᱟ ᱠᱟᱛᱮ ᱞᱮ ᱤᱫᱤᱭᱮᱫ ᱢᱮᱭᱟ, ᱡᱟᱦᱟᱸ ᱞᱮᱠᱟ ᱞᱮ ᱤᱫᱤ ᱢᱮᱭᱟ ᱚᱱᱠᱟ ᱜᱮᱞᱮ ᱟᱹᱜᱩ ᱢᱮᱭᱟ, ᱠᱟᱹᱴᱤᱡ ᱫᱮᱞᱟ ᱚᱸᱰᱮ ᱪᱟᱞᱟᱜ ᱛᱟᱵᱚᱱ ᱢᱮ, ᱱᱮᱦᱚᱨᱟᱢ ᱠᱟᱱᱟᱞᱮ᱾ ᱱᱩᱭ ᱡᱟᱦᱟᱸᱭ ᱱᱤᱛᱚᱜ ᱫᱚᱢᱮ ᱜᱩᱨᱞᱟᱹᱜ ᱠᱟᱱ ᱛᱟᱭᱟ ᱥᱳᱥᱟᱞ ᱢᱤᱰᱤᱭᱟ ᱨᱮ, ᱱᱩᱭ ᱟᱵᱚ ᱵᱚᱸᱜᱟ ᱢᱟᱹᱭ, ᱵᱟᱵᱟᱨᱤ, ᱵᱚᱸᱜᱟ ᱢᱟᱹᱭ ᱪᱟᱢᱯᱟ ᱴᱩᱰᱩ, ᱱᱩᱭ ᱢᱚᱱᱚᱥᱟ ᱵᱚᱸᱜᱟ, ᱥᱤᱵ ᱵᱚᱸᱜᱟ, ᱛᱟᱯᱚᱨᱮ ᱠᱟᱞᱱᱟᱜᱽᱱᱤ ᱵᱚᱸᱜᱟ, ᱪᱤᱠᱟ ᱪᱚ ᱱᱩᱠᱩ ᱵᱤᱧ ᱵᱟᱞᱟ ᱦᱚᱸ ᱱᱩᱠᱩ ᱨᱮᱱ ᱵᱚᱸᱜᱟ ᱠᱟᱱᱟ ᱠᱚ᱾ ᱡᱤᱱᱤᱥᱴᱟ ᱵᱩᱡᱷᱟᱹᱣ ᱢᱮ, ᱞᱮᱵᱮᱞ ᱧᱮᱞ ᱛᱟᱠᱚ᱾ ᱤᱧ ᱢᱮᱱᱮᱜᱼᱟ ᱡᱮ SNB live, ᱛᱟᱨᱯᱚᱨᱮ ᱱᱩᱭ ᱟᱵᱚ ᱪᱮᱫ ᱠᱚ ᱢᱮᱱᱟ ᱱᱚᱣᱟ ᱫᱤᱥᱚᱢ ᱥᱟᱸᱫᱮᱥ, ᱥᱟᱱᱛᱟᱞᱤ ᱟᱯᱰᱮᱴ ᱵᱚᱭ, ᱱᱩᱠᱩ ᱫᱚ ᱵᱤᱥᱥᱚᱥᱛᱚ ᱦᱚᱲ ᱠᱟᱱᱟ, ᱩᱱᱠᱩᱣᱟᱜ ᱪᱮᱱᱮᱞ ᱢᱮᱱᱟᱜᱼᱟ, ᱱᱩᱠᱩ ᱡᱚᱛᱚ ᱦᱚᱲ ᱠᱚ ᱩᱯᱨᱩᱢ ᱠᱚᱣᱟ᱾ ᱟᱨᱮ ᱱᱩᱠᱩ ᱯᱟᱹᱛᱭᱟᱹᱣ ᱠᱚ ᱢᱮ᱾ ᱟᱪᱪᱷᱟ, ᱨᱚᱵᱤᱱ ᱦᱮᱢᱵᱨᱚᱢ ᱵᱟᱢ ᱯᱟᱹᱛᱭᱟᱹᱣ ᱭᱟ, ᱵᱟᱢ ᱯᱟᱹᱛᱭᱟᱹᱣ ᱭᱟ, ᱠᱚᱢ ᱥᱮ ᱠᱚᱢ ᱱᱩᱠᱩ ᱪᱮᱱᱮᱞ ᱨᱮ ᱡᱮ ᱠᱚ ᱪᱟᱹᱞᱩᱜ ᱠᱟᱱᱟ, ᱤᱱᱟᱹᱜ ᱠᱟᱛᱷᱟ ᱠᱚ ᱨᱟᱠᱟᱵᱮᱫ ᱛᱟᱵᱚᱱᱟ ᱫᱤᱱᱟᱹᱢ ᱫᱤᱱ, ᱱᱩᱠᱩᱣᱟᱜ ᱨᱟᱱᱤᱝ ᱨᱮ ᱢᱮᱱᱟᱜᱼᱟ ᱱᱚᱣᱟ ᱪᱮᱱᱮᱞ ᱠᱚ᱾ ᱠᱚᱢ ᱥᱮ ᱠᱚᱢ ᱱᱩᱠᱩ ᱫᱚ ᱟᱯᱮ ᱫᱚ ᱯᱟᱹᱛᱭᱟᱹᱣ ᱟᱯᱮ ᱫᱮᱵᱟᱥᱤᱥ ᱵᱟᱹᱵᱩ᱾ ᱟᱪᱪᱷᱟ, ᱨᱚᱵᱤᱱ ᱜᱚᱢᱠᱮ, ᱤᱧ ᱪᱟᱢᱯᱟ ᱴᱩᱰᱩ ᱤᱫᱤ ᱠᱟᱛᱮ ᱤᱧ ᱠᱟᱛᱷᱟᱜᱼᱟ, ᱪᱟᱢᱯᱟ ᱴᱩᱰᱩ ᱤᱫᱤ ᱠᱟᱛᱮ ᱮᱠᱟᱞᱤᱧ ᱠᱟᱛᱷᱟᱜᱼᱟ᱾ ᱡᱟᱦᱟᱸ ᱠᱩᱠᱞᱤ ᱛᱟᱦᱮᱸ ᱠᱟᱱ ᱛᱤᱧᱟ, ᱚᱱᱟ ᱫᱚ ᱦᱩᱭᱩᱜ ᱠᱟᱱᱟ, ᱟᱢ ᱢᱟ ᱱᱚᱝᱠᱟᱱ ᱠᱚ, ᱮᱴᱞᱤᱥᱴ ᱤᱧᱟᱹᱜ ᱢᱮᱱ ᱨᱮᱱᱟᱜ ᱠᱟᱨᱚᱱ ᱫᱚ ᱱᱚᱣᱟ ᱛᱟᱦᱮᱸ ᱞᱮᱱᱟ ᱡᱮ ᱱᱚᱝᱠᱟᱱ ᱠᱚ ᱡᱟᱦᱟᱸᱭ ᱠᱚ ᱠᱮᱴᱮᱡ ᱧᱚᱜ ᱜᱮᱭᱟ ᱠᱚ, ᱟᱹᱰᱤ ᱠᱮᱴᱮᱡ ᱠᱮᱴᱮᱡ, ᱪᱟᱦᱮ ᱡᱟᱦᱟᱸ ᱫᱷᱚᱨᱚᱢ ᱨᱮᱱ ᱜᱮ, ᱡᱟᱦᱟᱸ ᱢᱟᱡᱦᱟᱵ ᱠᱷᱚᱱ ᱜᱮ᱾ ᱮᱠᱟᱞ, ᱨᱚᱵᱤᱱ ᱜᱚᱢᱠᱮ, ᱦᱚᱸᱜᱼᱚᱭ ᱱᱚᱰᱮ ᱜᱮ ᱟᱨ ᱢᱤᱫᱴᱟᱝ ᱠᱩᱠᱞᱤ ᱛᱮᱭᱟᱨ ᱜᱚᱫᱚᱜ ᱠᱟᱱᱟ᱾ ᱡᱟᱦᱟᱸ ᱞᱮᱠᱟ ᱥᱟᱭᱮᱱᱥ ᱠᱚᱣᱟᱜ ᱡᱟᱦᱟᱸ ᱞᱮᱠᱟ ᱠᱟᱹᱢᱤ ᱦᱚᱨᱟ ᱧᱮᱞ ᱟᱠᱟᱱᱟ, ᱩᱱᱠᱩ ᱡᱟᱦᱟᱱᱟᱜ ᱡᱤᱱᱤᱥ ᱨᱮ ᱵᱟᱝ ᱠᱚ ᱯᱟᱹᱛᱭᱟᱹᱜᱼᱟ, ᱟᱠᱚ ᱟᱠᱚ ᱥᱮᱫ ᱛᱮ ᱪᱟᱞᱟᱣ ᱠᱟᱛᱮ, ᱚᱱᱟ ᱡᱤᱱᱤᱥ ᱨᱮ ᱨᱤᱥᱟᱨᱪ ᱠᱟᱛᱮ ᱚᱱᱟ ᱨᱮᱱᱟᱜ ᱨᱮᱡᱟᱞᱴ ᱠᱚ ᱥᱟᱢᱟᱝ ᱟᱠᱚ᱾ ᱡᱟᱦᱟᱸ ᱞᱮᱠᱟ ᱡᱩᱫᱤ ᱫᱟᱹᱭᱠᱟᱹ ᱥᱟᱶᱛᱤᱧ ᱢᱮᱱᱟ, ᱫᱟᱨᱮ ᱨᱮ ᱡᱤᱣᱤ ᱛᱟᱦᱮᱸ ᱠᱟᱱᱟ, ᱚᱱᱟ ᱟᱠᱚ ᱟᱠᱚ ᱛᱮᱫ ᱛᱮ ᱪᱟᱞᱟᱣ ᱠᱟᱛᱮ ᱨᱤᱥᱟᱨᱪ ᱠᱟᱛᱮ ᱚᱱᱟ ᱨᱮᱱᱟᱜ ᱚᱨᱡᱚ ᱠᱚ ᱥᱟᱢᱟᱝ ᱟᱠᱟᱫᱟ᱾ ᱮᱱᱠᱷᱟᱱ ᱟᱯᱮ ᱪᱮᱫᱟᱜ ᱟᱯᱮ ᱟᱯᱮ ᱛᱮ ᱪᱟᱞᱟᱣ ᱠᱟᱛᱮ ᱨᱮᱡᱟᱞᱴ ᱵᱟᱝ ᱯᱮ ᱥᱟᱢᱟᱝ ᱮᱫᱟ? ᱮᱠᱟᱞ, ᱮᱠᱟᱞ᱾ ᱤᱧ ᱥᱟᱹᱨᱤ ᱠᱟᱛᱷᱟᱧ ᱞᱟᱹᱭᱟᱢ ᱠᱟᱱᱟ᱾ ᱟᱵᱚ ᱥᱟᱱᱛᱟᱲ ᱡᱟᱦᱟᱸᱭ ᱨᱮᱥᱱᱟᱞᱤᱥᱴ ᱠᱚ ᱱᱤᱛᱚᱜ ᱢᱮᱱᱟᱜ ᱟᱠᱟᱫ ᱠᱚᱣᱟ, ᱮᱴᱞᱤᱥᱴ ᱱᱩᱠᱩ ᱱᱚᱝᱠᱟᱱᱟᱜ ᱢᱤᱫᱴᱮᱱ ᱜᱨᱩᱯ ᱟᱹᱣᱨᱤ ᱞᱮ ᱛᱮᱭᱟᱨ ᱫᱟᱲᱮᱭᱟᱜᱼᱟ, ᱡᱟᱦᱟᱸ ᱫᱚ ᱟᱞᱮ ᱥᱯᱚᱴ ᱨᱮ ᱪᱟᱞᱟᱣ ᱠᱟᱛᱮ ᱳᱯᱮᱱ ᱠᱷᱩᱞᱟᱢ ᱠᱷᱩᱞᱟ ᱟᱞᱮ ᱱᱚᱣᱟ ᱠᱚᱞᱮ ᱠᱚᱨᱟᱣ ᱫᱟᱲᱮᱭᱟᱜᱼᱟ᱾ ᱥᱟᱹᱨᱤ ᱠᱟᱛᱷᱟ ᱱᱚᱣᱟ ᱠᱟᱱᱟ᱾ ᱟᱞᱮ ᱥᱚᱢᱚᱭ ᱠᱟᱹᱴᱤᱡ ᱚᱠᱛᱚ ᱞᱟᱜᱟᱜᱼᱟ, ᱪᱮᱫᱟᱜ ᱥᱮ ᱟᱞᱮ ᱚᱱᱟ ᱡᱤᱱᱤᱥ, ᱚᱱᱟ ᱰᱟᱦᱟᱨ ᱵᱮᱱᱟᱣ ᱨᱮ ᱠᱟᱹᱴᱤᱡ ᱥᱚᱢᱚᱭ ᱞᱟᱜᱟᱜᱼᱟ, ᱟᱪᱠᱟ ᱡᱟᱦᱟᱱᱟᱜ ᱫᱚ ᱵᱟᱝ ᱦᱩᱭ ᱫᱟᱲᱮᱭᱟᱜᱼᱟ᱾ ᱮᱱᱛᱮ ᱨᱮᱦᱚᱸ ᱱᱤᱱᱟᱹᱜ ᱵᱚ ᱠᱚᱨᱟᱣᱮᱫ ᱵᱟᱝ, ᱱᱤᱭᱟᱹ ᱫᱚ ᱟᱹᱰᱤ ᱢᱟᱨᱟᱝ ᱠᱟᱛᱷᱟ ᱠᱟᱱᱟ᱾ ᱟᱞᱮᱭᱟᱜ ᱡᱟᱦᱟᱸ ᱯᱨᱚᱥᱮᱥ ᱢᱮᱱᱟᱜᱼᱟ, ᱮᱴᱞᱤᱥᱴ, ᱦᱮᱸ ᱥᱮ, ᱚᱱᱟ ᱯᱨᱚᱥᱮᱥ ᱠᱚ ᱱᱤᱛᱚᱜ ᱟᱞᱮ ᱞᱮ ᱪᱷᱩᱴᱟᱹᱣ ᱠᱟᱱᱟᱞᱮ ᱡᱮ ᱟᱞᱮ ᱚᱱᱟ ᱠᱚ ᱡᱟᱭᱜᱟ ᱨᱮ ᱪᱤᱠᱟᱹᱞᱮ ᱥᱮᱴᱮᱨ ᱫᱟᱲᱮᱭᱟᱜᱼᱟ, ᱵᱟᱭ ᱯᱨᱚᱥᱮᱥ, ᱵᱟᱭ ᱞᱤᱜᱟᱞ ᱯᱨᱚᱥᱮᱥ ᱥᱮᱴᱮᱨᱚᱜ ᱵᱟᱠᱷᱨᱟ, ᱦᱤᱡᱩᱜ ᱵᱟᱠᱷᱨᱟ ᱠᱞᱤᱭᱟᱨ ᱜᱮᱭᱟ᱾ ᱟᱠᱚ ᱚᱱᱛᱮ ᱠᱷᱚᱱ ᱞᱤᱠᱷᱤᱛ ᱵᱷᱟᱵᱮ ᱠᱚ ᱮᱢᱚᱜ ᱢᱟ, ᱟᱞᱮ ᱛᱮᱭᱟᱨ ᱜᱮᱭᱟᱞᱮ᱾ ᱢᱮᱱᱠᱷᱟᱱ ᱚᱱ ᱫᱟ ᱥᱯᱚᱴ, ᱢᱟᱱᱮ ᱚᱱᱠᱟᱱ ᱡᱟᱭᱜᱟ ᱨᱮ ᱚᱱᱠᱟᱱᱤᱡ ᱦᱚᱲ ᱴᱷᱮᱱ ᱪᱟᱞᱟᱜ, ᱴᱷᱤᱠ ᱟᱪᱷᱮ, ᱱᱚᱣᱟ ᱫᱚ ᱱᱤᱛ ᱫᱷᱟᱹᱨᱤᱡ ᱛᱮ ᱚᱱᱟ ᱯᱨᱚᱥᱮᱥ ᱢᱮᱱᱟᱜ ᱠᱟᱜᱼᱟ, ᱞᱟᱦᱟᱜ ᱠᱟᱱᱟ᱾ ᱟᱞᱮ ᱡᱚᱠᱷᱚᱱ ᱜᱮ ᱚᱱᱛᱮ ᱠᱷᱚᱱ ᱜᱨᱤᱱ ᱥᱤᱜᱽᱱᱟᱞ ᱞᱮ ᱧᱟᱢᱟ, ᱡᱳᱨ ᱟᱞᱮ ᱞᱮ ᱢᱩᱵᱷᱢᱮᱱᱴᱟ᱾ ᱧᱮᱞ ᱧᱟᱢᱟ ᱯᱮ ᱟᱹᱰᱤ ᱞᱚᱜᱚᱱ᱾ ᱯᱨᱚᱥᱟᱥᱚᱱ ᱱᱚᱰᱮ ᱜᱚᱲᱚ ᱟᱯᱮ ᱠᱟᱱᱟᱭ ᱥᱮ ᱵᱟᱝ ᱜᱮ? ᱠᱟᱨᱚᱱ ᱟᱯᱮ ᱛᱚ ᱯᱩᱨᱟᱹ ᱯᱨᱚᱥᱟᱥᱚᱱ ᱥᱟᱞᱟᱜ ᱟᱯᱮᱭᱟᱜ ᱵᱮᱥ ᱥᱟᱹᱜᱟᱹᱭ ᱛᱟᱯᱮ ᱢᱮᱱᱟᱜ ᱟᱠᱟᱫᱟ᱾ ᱥᱟᱭᱮᱱᱥ ᱠᱚᱣᱟᱜ ᱡᱟᱦᱟᱸ ᱞᱮᱠᱟ ᱵᱟᱲᱟᱭ ᱢᱮᱱᱟᱜᱼᱟ, ᱮᱱᱠᱷᱟᱱ ᱯᱨᱚᱥᱟᱥᱚᱱ ᱛᱚ ᱜᱚᱲᱚ ᱟᱯᱮᱭᱟ ᱚᱱᱟ ᱮᱨᱤᱭᱟ ᱨᱮ᱾ ᱮᱱᱠᱷᱟᱱ ᱱᱤᱛᱚᱜᱟᱜ ᱟᱯᱰᱮᱴ ᱪᱮᱫ ᱠᱟᱱᱟ? ᱮᱠᱟᱞ, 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 ᱮᱠᱟᱞ᱾ ᱱᱚᱰᱮ ᱯᱨᱚᱥᱟᱥᱚᱱ ᱦᱚᱸ ᱠᱤᱪᱷᱩ ᱠᱚ ᱰᱷᱤᱞᱟᱢᱤᱭᱮᱫᱼᱟ ᱠᱚ᱾ ᱯᱨᱚᱥᱟᱥᱚᱱ ᱦᱚᱸ ᱰᱷᱤᱞᱟᱢᱤᱭᱮᱫᱼᱟ ᱠᱚ᱾ ᱟᱵᱚ ᱵᱚ ᱵᱟᱲᱟᱭᱟ, ᱟᱵᱚᱣᱟᱜ ᱡᱮ ᱢᱤᱫᱴᱮᱱ ᱥᱤᱢ ᱦᱚᱸ ᱟᱫᱚᱜᱼᱟ ᱵᱟᱝ, FIR ᱦᱟᱛᱟᱣ ᱵᱟᱠᱚ ᱨᱮᱵᱮᱱᱟ᱾ ᱟᱵᱚ ᱡᱩᱫᱤ ᱡᱟᱦᱟᱱᱟᱜ ᱟᱵᱚ ᱪᱮᱛᱟᱱ ᱨᱮ ᱡᱟᱦᱟᱱᱟᱜ ᱪᱤᱠᱟᱹᱭᱮᱱᱟ ᱥᱮ, ᱟᱢ ᱪᱟᱞᱟᱜ ᱢᱮ, ᱟᱢᱟᱜ ᱴᱟᱞ ᱵᱟᱦᱟᱱᱟᱭᱟ ᱯᱨᱚᱥᱟᱥᱚᱱ᱾ ᱥᱟᱱᱛᱟᱲᱟᱜ ᱡᱚᱠᱷᱚᱱ ᱜᱮ ᱠᱟᱛᱷᱟ ᱠᱚ ᱟᱸᱡᱚᱢᱟ, ᱟᱹᱫᱤᱵᱟᱹᱥᱤ ᱠᱚᱣᱟᱜ ᱡᱚᱠᱷᱚᱱ ᱜᱮ ᱠᱟᱛᱷᱟ ᱠᱚ ᱟᱸᱡᱚᱢᱟ, ᱛᱚᱠᱷᱚᱱ ᱜᱮ ᱴᱟᱞ ᱵᱟᱦᱟᱱᱟ, ᱩᱱᱠᱩᱣᱟᱜ ᱨᱩᱣᱟᱹ ᱦᱤᱡᱩᱜᱼᱟ, ᱨᱩᱣᱟᱹ ᱡᱟᱱᱟᱢ ᱟᱠᱚᱣᱟ ᱱᱩᱠᱩ ᱯᱨᱚᱥᱟᱥᱚᱱ, ᱦᱮᱸ ᱥᱮ? ᱚᱱᱟᱛᱮ ᱠᱷᱩᱵ ᱴᱷᱤᱠ ᱫᱚ ᱱᱚᱣᱟ ᱟᱞᱚᱵᱚ ᱢᱚᱱᱮ ᱜᱚᱫ ᱢᱟ ᱡᱮ ᱯᱨᱚᱥᱟᱥᱚᱱᱤᱧ ᱢᱮᱱ ᱜᱚᱫ ᱛᱮ ᱟᱨ ᱟᱵᱚᱣᱟᱜ ᱠᱟᱛᱷᱟᱭ ᱟᱸᱡᱚᱢᱟ᱾ ᱡᱟᱦᱟᱸ ᱛᱤᱨᱮᱜᱮ ᱢᱮᱱᱟ ᱠᱟᱨᱟ ᱵᱚᱴᱮ, ᱚᱠᱟ ᱠᱟᱱᱟ ᱠᱚ? ᱟᱹᱫᱤᱵᱟᱹᱥᱤ ᱠᱟᱱᱟ᱾ ᱚ, ᱟᱪᱪᱷᱟ, ᱴᱷᱤᱠ ᱟᱪᱷᱮ, ᱟᱪᱪᱷᱟ, ᱵᱟᱹᱱᱩᱭᱟ, ᱚᱯᱷᱤᱥᱟᱨ ᱵᱟᱹᱱᱩᱭᱟ, ᱦᱟᱹᱱᱤ ᱵᱟᱹᱱᱩᱭᱟ, ᱜᱟᱯᱟ ᱦᱤᱡᱩᱜ ᱢᱮ, ᱢᱮᱭᱟᱝ ᱦᱤᱡᱩᱜ ᱢᱮ, ᱱᱚᱝᱠᱟᱱᱟᱜ ᱴᱟᱞ ᱵᱟᱦᱟᱱᱟ᱾ ᱱᱚᱣᱟ ᱮᱠᱵᱟᱨ ᱠᱚᱞᱚᱢ ᱠᱚᱞᱚᱢ ᱤᱧ ᱞᱟᱹᱭᱮᱜᱼᱟ, ᱯᱨᱚᱥᱟᱥᱚᱱ ᱴᱟᱞ ᱵᱟᱦᱟᱱᱟ ᱠᱷᱟᱹᱛᱤᱨ ᱛᱮᱜᱮ ᱯᱨᱚᱵᱞᱮᱢ ᱟᱨᱚ ᱡᱟᱹᱥᱛᱤ ᱟᱠᱟᱱᱟ᱾ ᱦᱮᱸ ᱥᱮ? ᱵᱟᱠᱷᱟᱱ ᱱᱤᱱᱟᱹᱜ ᱵᱮᱥ ᱢᱤᱫᱴᱮᱱ ᱯᱨᱳᱜᱨᱟᱢ᱾ ᱨᱚᱵᱤᱱ ᱜᱚᱝᱠᱮ, ᱢᱤᱫᱴᱮᱱ ᱡᱤᱱᱤᱥ ᱟᱢ ᱱᱚᱰᱮ ᱠᱞᱤᱭᱟᱨ ᱟᱹᱧ ᱢᱮ, ᱨᱚᱵᱤᱱ ᱜᱚᱝᱠᱮ, ᱢᱤᱫᱴᱮᱱ ᱡᱤᱱᱤᱥ ᱠᱞᱤᱭᱟᱨ ᱟᱹᱧ ᱢᱮ᱾ ᱡᱮ ᱡᱟᱦᱟᱸ ᱞᱮᱠᱟ ᱟᱢ ᱱᱚᱰᱮ ᱯᱨᱚᱥᱟᱥᱚᱱᱟᱜ ᱠᱟᱛᱷᱟᱢ ᱟᱹᱜᱩ ᱠᱮᱫᱟ, ᱡᱟᱦᱟᱸ ᱞᱮᱠᱟ ᱫᱚᱢ ᱞᱟᱹᱭᱫᱟ ᱯᱨᱚᱥᱟᱥᱚᱱ ᱥᱟᱱᱛᱟᱲ ᱢᱟᱱᱮ ᱜᱮ ᱠᱟᱹᱢᱤ ᱠᱚ ᱰᱷᱤᱞᱟᱹᱢᱤ ᱜᱮᱭᱟ᱾ ᱦᱮᱸ, ᱢᱮᱱᱠᱷᱟᱱ ᱥᱟᱭᱮᱱᱥ ᱠᱷᱮᱛᱨᱮ ᱨᱮᱫᱚ ᱚᱱᱟ ᱵᱟᱝ ᱦᱩᱭᱩᱜ ᱫᱚᱨᱠᱟᱨ ᱠᱟᱱᱟ, ᱠᱟᱨᱚᱱ ᱛᱚ ᱥᱟᱭᱮᱱᱥ ᱫᱚ ᱥᱩᱫᱷᱩ ᱥᱟᱱᱛᱟᱲ ᱨᱮᱱ ᱜᱮ ᱵᱟᱹᱪᱩᱜ ᱠᱚᱣᱟ, ᱥᱮ ᱨᱮᱥᱚᱱᱟᱞᱤᱥᱴ ᱥᱩᱫᱷᱩ ᱥᱟᱱᱛᱟᱲ ᱨᱮᱱ ᱜᱮ ᱵᱟᱹᱪᱩᱜ ᱠᱟᱜ ᱠᱚᱣᱟ, ᱫᱤᱠᱩ ᱨᱮᱱ ᱦᱚᱸ ᱢᱮᱱᱟᱜ ᱟᱠᱟᱫ ᱠᱚᱣᱟ᱾ ᱮᱠᱟᱞ, ᱮᱠᱟᱞ, ᱮᱠᱟᱞ᱾ ᱟᱵᱚᱨᱮᱱ ᱱᱚᱰᱮ ᱟᱨ ᱢᱤᱫᱴᱮᱡ ᱢᱮᱴᱟᱨ ᱢᱮᱱᱟᱜ ᱟᱠᱟᱫ, ᱡᱟᱦᱟᱸ ᱛᱤᱱᱟᱹᱜ ᱫᱤᱠᱩ ᱨᱮᱥᱱᱟᱞᱤᱥᱴ ᱢᱮᱱᱟᱜ ᱟᱠᱟᱫ ᱠᱚᱣᱟ, ᱦᱳᱭ ᱥᱮ, ᱱᱩᱠᱩ ᱫᱤᱠᱩ ᱨᱮᱥᱱᱟᱞᱤᱥᱴ ᱦᱚᱸ ᱟᱵᱚ ᱥᱟᱱᱛᱟᱲᱟᱜ ᱢᱮᱴᱟᱨ ᱨᱮ ᱦᱤᱡᱩᱜ ᱱᱚᱣᱟ ᱠᱚ ᱢᱚᱱᱮᱭᱟ ᱡᱮ ᱟᱵᱚ ᱡᱟᱦᱟᱸ ᱩᱭᱦᱟᱹᱨ ᱛᱮᱵᱚ ᱞᱟᱦᱟᱜ ᱠᱟᱱᱟ, ᱯᱟᱪᱮ ᱚᱱᱟ ᱥᱳᱥᱟᱭᱴᱤ ᱨᱮᱱ, ᱚᱱᱟ ᱥᱟᱶᱛᱟ ᱨᱮᱱ ᱦᱚᱲ ᱟᱵᱚ ᱚᱱᱠᱟ ᱵᱟᱠᱚ ᱮᱠᱥᱮᱯᱴ ᱵᱚᱱ᱾ ᱯᱷᱮᱨ ᱢᱮᱴᱟᱨᱚᱜᱼᱟ ᱡᱮ ᱫᱤᱠᱩ ᱟᱞᱮ ᱪᱮᱛᱟᱱ ᱨᱮᱠᱚ ᱱᱟᱦᱟᱪᱟᱨᱮᱜᱼᱟ᱾ ᱛᱚ ᱱᱚᱣᱟ ᱩᱱᱠᱩ ᱟᱹᱰᱤ ᱫᱷᱟᱣ ᱱᱚᱣᱟ ᱠᱟᱛᱷᱟ ᱨᱟᱠᱟᱵ ᱟᱠᱟᱱᱟ᱾ ᱟᱞᱮ ᱡᱟᱦᱟᱸ ᱛᱤᱱ ᱨᱮᱜᱮ ᱨᱮᱥᱱᱟᱞᱤᱥᱴ ᱠᱚ ᱞᱮ ᱧᱟᱯᱟᱢ ᱟᱠᱟᱱᱟ, ᱠᱳᱞᱠᱟᱛᱟ ᱞᱮᱠᱟᱱ ᱡᱟᱭᱜᱟ ᱨᱮ ᱠᱚᱱᱯᱷᱟᱨᱮᱱᱥ ᱨᱮ ᱧᱟᱯᱟᱢ ᱟᱠᱟᱱᱟ, ᱦᱮᱸ, ᱡᱟᱦᱟᱸ ᱨᱮᱜᱮ, ᱱᱚᱫᱤᱭᱟ, ᱦᱩᱜᱽᱞᱤ, ᱡᱟᱦᱟᱸ ᱨᱮᱜᱮ ᱟᱞᱮᱭᱟᱜ ᱥᱚᱢᱢᱮᱞᱚᱱ ᱦᱩᱭ ᱟᱠᱟᱱᱟ, ᱚᱸᱰᱮ ᱱᱚᱣᱟ ᱠᱟᱛᱷᱟ ᱵᱟᱨ ᱵᱟᱨ ᱨᱟᱠᱟᱵ ᱟᱠᱟᱱᱟ ᱡᱮ ᱮᱱᱠᱷᱟᱱ ᱟᱵᱚ ᱥᱟᱱᱛᱟᱲ ᱴᱷᱮᱱ ᱪᱮᱫᱟᱜ ᱵᱟᱵᱚ ᱢᱩᱵᱷᱢᱮᱱᱴ ᱮᱜᱼᱟ? ᱡᱮ ᱯᱨᱚᱵᱞᱮᱢ ᱢᱟ ᱰᱷᱮᱨ ᱚᱸᱰᱮ ᱢᱮᱱᱟᱜ ᱟᱠᱟᱫ, ᱦᱮᱸ ᱥᱮ? ᱛᱚ ᱚᱱᱟ ᱟᱫᱚ ᱩᱱᱠᱩ ᱫᱚ ᱱᱚᱣᱟ ᱠᱚ ᱞᱟᱹᱭᱟ, ᱡᱩᱫᱤ ᱞᱤᱠᱷᱤᱛᱚ ᱵᱷᱟᱵᱮ ᱟᱞᱮ ᱞᱮ ᱧᱟᱢᱟ, ᱛᱚ ᱡᱟᱹᱨᱩᱲ ᱟᱞᱮ ᱞᱮ ᱢᱩᱵᱷᱢᱮᱱᱴᱟ᱾ ᱮᱱᱛᱮ ᱨᱮᱦᱚᱸ ᱩᱱᱠᱩᱣᱟᱜ ᱢᱤᱫᱴᱮᱡ ᱫᱤᱠ ᱢᱮᱱᱟᱜᱼᱟ ᱡᱮ ᱩᱱᱠᱩᱣᱟᱜ ᱢᱤᱫᱴᱮᱡ ᱟᱞᱟᱜᱽ ᱜᱮ ᱢᱤᱫᱴᱮᱡ ᱥᱟᱶᱛᱟ ᱢᱮᱱᱟᱜ ᱛᱟᱵᱚᱱᱟ, ᱱᱚᱝᱠᱟ ᱠᱚ ᱢᱚᱱᱮᱭᱟ᱾ ᱚᱸᱰᱮ ᱟᱵᱚᱣᱟᱜ ᱤᱱᱴᱟᱨᱯᱷᱮᱭᱟᱨ ᱫᱚ ᱯᱟᱪᱮᱫ ᱩᱱᱠᱩ ᱠᱚ ᱮᱴᱠᱮᱴᱚᱬᱮ ᱠᱚ ᱧᱩᱨᱩᱜ ᱞᱮᱠᱟ, ᱥᱮ ᱢᱤᱫᱴᱮᱱ ᱚᱠᱟ ᱞᱮᱠᱟ ᱢᱤᱫᱴᱮᱱ ᱩᱭᱦᱟᱹᱨ ᱟᱠᱚ ᱡᱮ ᱟᱨᱮ ᱫᱤᱠᱩ ᱠᱚ ᱟᱞᱮ ᱪᱮᱛᱟᱱ ᱨᱮᱠᱚ ᱱᱚᱝᱠᱟᱭᱮᱫ ᱞᱮᱭᱟ᱾ ᱛᱚ ᱢᱟᱱᱮ ᱢᱤᱫᱴᱮᱡ ᱤᱛᱤᱦᱟᱥ ᱢᱮᱱᱟᱜᱼᱟ ᱟᱵᱚ ᱪᱮᱛᱟᱱ ᱨᱮ ᱫᱤᱠᱩ ᱠᱚ ᱦᱚᱛᱮᱡ ᱛᱮ ᱱᱟᱦᱟᱪᱟᱨ ᱨᱮᱱᱟᱜ ᱡᱟᱦᱟᱸ ᱤᱛᱤᱦᱟᱥ ᱢᱮᱱᱟᱜᱼᱟ ᱥᱮ, ᱱᱚᱣᱟ ᱤᱛᱤᱦᱟᱥ ᱩᱱᱠᱩ ᱦᱚᱸᱠᱚ ᱵᱟᱲᱟᱭᱟ, ᱩᱱᱠᱩ ᱱᱟᱜᱟᱢ ᱠᱚ ᱵᱟᱲᱟᱭᱟ᱾ ᱚᱱᱟ ᱠᱷᱟᱹᱛᱤᱨ ᱩᱱᱠᱩ ᱱᱚᱰᱮ ᱦᱤᱡᱩᱜ ᱠᱟᱹᱴᱤᱡ ᱮᱴᱠᱮᱴᱚᱬᱮ ᱠᱚ ᱵᱩᱡᱷᱟᱹᱣᱮᱫ ᱠᱟᱱ ᱜᱮᱭᱟ᱾ ᱱᱚᱣᱟ ᱫᱚ ᱮᱠᱟᱞ ᱥᱟᱹᱨᱤ ᱠᱟᱛᱷᱟ᱾ ᱚᱱᱟᱛᱮ ᱩᱱᱠᱩ ᱵᱟᱠᱚ ᱦᱤᱡᱩᱜᱼᱟ᱾ ᱢᱮᱱᱠᱷᱟᱱ ᱤᱧ ᱥᱟᱱᱛᱟᱲ ᱦᱩᱭ ᱠᱟᱛᱮ ᱟᱠᱚᱣᱟᱜ ᱡᱟᱭᱜᱟ ᱨᱤᱧ ᱪᱟᱞᱟᱣ ᱠᱟᱱᱟ, ᱟᱠᱚᱣᱟᱜ ᱯᱨᱳᱜᱨᱟᱢ ᱨᱤᱧ ᱥᱮᱞᱮᱫ ᱟᱠᱟᱱᱟ, ᱪᱮᱫ ᱦᱚᱸ ᱮᱴᱠᱮᱴᱚᱬᱮ ᱩᱱᱠᱩ ᱵᱟᱠᱚ ᱵᱩᱡᱷᱟᱹᱣ ᱠᱟᱫᱟ᱾ ᱮᱴᱠᱮᱴᱚᱬᱮ ᱵᱟᱹᱱᱩᱜᱼᱟ᱾ ᱢᱮᱱᱠᱷᱟᱱ ᱫᱤᱠᱩ ᱡᱩᱫᱤ ᱢᱤᱫᱴᱮᱱ ᱟᱵᱚ ᱱᱚᱣᱟᱴᱟᱜ ᱯᱨᱳᱜᱨᱟᱢ ᱨᱮᱜᱮ ᱟᱢ ᱪᱤᱱᱛᱟᱹᱭ ᱢᱮ, ᱢᱚᱫᱚᱱ ᱦᱮᱢᱵᱨᱚᱢ ᱫᱟᱜ ᱯᱨᱳᱜᱨᱟᱢ ᱨᱮᱜᱮ ᱡᱩᱫᱤ ᱫᱤᱠᱩ ᱠᱚ ᱦᱮᱡ ᱠᱚᱜᱼᱟ, ᱪᱮᱫ ᱠᱚ ᱞᱟᱹᱭ ᱠᱮᱭᱟ? ᱨᱚᱵᱤᱱ ᱵᱟᱹᱵᱩ ᱫᱚ ᱫᱤᱠᱩ ᱠᱚ ᱥᱟᱶᱛᱮ ᱢᱮᱥᱟ ᱠᱟᱛᱮ ᱟᱵᱚᱣᱟᱜ ᱥᱟᱶᱛᱟᱭ ᱪᱟᱵᱟᱭᱮᱫᱼᱟ᱾ ᱛᱚ ᱱᱚᱝᱠᱟ ᱢᱟᱠᱚ ᱢᱮᱱᱮᱫ ᱠᱟᱱ ᱜᱮᱭᱟ ᱡᱮ ᱱᱚᱝᱠᱟᱱᱟᱜ ᱮᱠᱥᱯᱳᱡᱽ ᱠᱷᱟᱹᱛᱤᱨ ᱛᱮ ᱵᱟᱝᱞᱟ ᱠᱟᱛᱷᱟ ᱥᱟᱶᱛᱟ ᱞᱟᱸᱫᱩᱲᱚᱜᱼᱟ, ᱨᱟᱹᱯᱩᱫᱚᱜᱼᱟ, ᱟᱨᱚ ᱪᱤᱠᱟᱹᱜᱼᱟ, ᱦᱮᱸ, ᱪᱟᱵᱟᱜ ᱠᱟᱱᱟ᱾ ᱱᱚᱜᱼᱚᱭ ᱱᱚᱝᱠᱟᱱᱟᱜ ᱜᱟᱞᱢᱟᱨᱟᱣ ᱦᱩᱭᱩᱜ ᱠᱟᱱᱟ᱾ ᱛᱚ ᱥᱟᱱᱛᱟᱲ ᱦᱩᱭ ᱠᱟᱛᱮ ᱥᱟᱱᱛᱟᱲ ᱱᱚᱝᱠᱟᱱᱟᱜ ᱮᱠᱥᱯᱳᱡᱽ ᱡᱚᱠᱷᱚᱱ ᱦᱩᱭᱩᱜ ᱠᱟᱱᱟ, ᱛᱚᱠᱷᱚᱱ ᱡᱩᱫᱤ ᱱᱚᱣᱟ ᱤᱞᱡᱟᱢ ᱞᱟᱜᱟᱜᱼᱟ, ᱛᱟᱦᱚᱞᱮ ᱢᱟ ᱫᱤᱠᱩ ᱡᱩᱫᱤ ᱠᱚ ᱦᱩᱭᱩᱜᱼᱟ, ᱪᱮᱫ ᱦᱩᱭ ᱫᱟᱲᱮᱭᱟᱜᱼᱟ, ᱚᱱᱟ ᱢᱟ ᱟᱱᱫᱟᱡᱽ ᱫᱟᱲᱮᱭᱟᱜ ᱠᱟᱱᱟ᱾ ᱞᱟᱹᱭ ᱨᱮᱱᱟᱜ ᱞᱟᱹᱠᱛᱤ ᱜᱮ ᱵᱟᱹᱱᱩᱜᱼᱟ᱾ ᱮᱠᱮᱵᱟᱨᱮ ᱨᱚᱵᱤᱱ ᱜᱚᱝᱠᱮ, ᱡᱟᱦᱟᱸ ᱞᱮᱠᱟ ᱯᱨᱚᱥᱟᱥᱚᱱᱟᱜ ᱠᱟᱛᱷᱟ ᱱᱚᱰᱮ ᱦᱮᱡ ᱜᱚᱫᱚᱜ ᱠᱟᱱ ᱜᱮᱭᱟ᱾ ᱟᱫᱚ ᱱᱚᱣᱟ ᱴᱚᱯᱤᱠ ᱥᱮᱱ ᱟᱨᱦᱚᱸ ᱪᱟᱞᱟᱜ ᱞᱟᱦᱟᱨᱮ ᱦᱚᱸᱜᱼᱚᱰᱮ ᱟᱨ ᱢᱤᱫᱴᱟᱝ ᱠᱟᱛᱷᱟ ᱤᱧ ᱱᱚᱰᱮ ᱡᱟᱦᱟᱸ ᱧᱮᱞᱚᱜ ᱠᱟᱱᱟ, ᱟᱹᱰᱤ ᱥᱚᱢᱚᱭ ᱜᱮ ᱱᱚᱣᱟ ᱤᱫᱤ ᱠᱟᱛᱮ ᱠᱩᱠᱞᱤ ᱠᱚᱦᱚᱸ ᱨᱟᱠᱟᱵ ᱜᱮᱭᱟ᱾ ᱡᱟᱦᱟᱸ ᱞᱮᱠᱟ ᱫᱚ ᱡᱟᱦᱟᱸᱭ ᱯᱨᱚᱥᱟᱥᱚᱱ ᱴᱷᱮᱱ ᱟᱯᱮ ᱜᱚᱲᱚ ᱯᱮ ᱠᱷᱚᱡᱚᱜ ᱠᱟᱱᱟ, ᱡᱟᱦᱟᱸ ᱨᱮᱜᱮ ᱯᱮ ᱪᱟᱞᱟᱜᱼᱟ ᱯᱨᱚᱥᱟᱥᱚᱱ ᱯᱮ ᱵᱟᱲᱟᱭ ᱦᱚᱪᱚ ᱠᱚᱣᱟ, ᱮᱱᱠᱷᱟᱱ ᱩᱱᱠᱩ ᱯᱨᱚᱥᱟᱥᱚᱱ ᱜᱮᱛᱚ ᱢᱟᱨᱟᱝ ᱟᱸᱫᱷᱟ ᱯᱟᱹᱛᱭᱟᱹᱣ ᱨᱮ ᱢᱮᱱᱟᱜ ᱟᱠᱟᱫ ᱠᱚᱣᱟ, ᱠᱟᱨᱚᱱ ᱯᱩᱞᱤᱥ ᱛᱷᱟᱱᱟ ᱨᱮᱜᱮ ᱛᱚ ᱧᱮᱞᱚᱜ ᱜᱮᱭᱟ ᱠᱟᱞᱤ ᱢᱚᱱᱫᱤᱨ᱾ ᱮᱱᱠᱷᱟᱱ ᱚᱱᱟ ᱤᱫᱤ ᱠᱟᱛᱮ ᱪᱮᱫ ᱮᱢ ᱞᱟᱹᱭᱟ? ᱮᱠᱟᱞ, ᱮᱠᱟᱞ᱾ ᱱᱚᱣᱟ ᱫᱚ ᱵᱟᱨ ᱵᱟᱨ ᱞᱟᱹᱭ ᱦᱩᱭᱩᱜ ᱠᱟᱱᱟ᱾ ᱡᱟᱦᱟᱸ ᱛᱤᱱᱟᱹᱜ ᱥᱚᱨᱠᱟᱨᱤ ᱚᱯᱷᱤᱥ ᱠᱟᱪᱷᱟᱲᱤ ᱢᱮᱱᱟᱜ ᱠᱟᱜ, ᱥᱤᱠᱠᱷᱟ ᱯᱨᱚᱛᱤᱥᱴᱷᱟᱱ ᱢᱮᱱᱟᱜ ᱠᱟᱜ, ᱥᱚᱨᱠᱟᱨᱤ ᱡᱟᱦᱟᱸ ᱛᱤᱱᱟᱹᱜ ᱯᱨᱚᱛᱤᱥᱴᱷᱟᱱ ᱢᱮᱱᱟᱜ, ᱪᱟᱦᱮ ᱚᱱᱟ ᱫᱚ ᱠᱳᱨᱴ ᱦᱩᱭᱮᱱ, ᱠᱟᱪᱷᱟᱨᱤ ᱦᱩᱭᱮᱱ, ᱯᱩᱞᱤᱥ ᱥᱴᱮᱥᱚᱱ ᱦᱩᱭᱮᱱ, ᱦᱮᱸ, ᱵᱤᱨᱫᱟᱹᱜᱟᱲ ᱦᱩᱭᱮᱱ, ᱡᱟᱜᱮ, ᱱᱚᱣᱟ ᱫᱚ, ᱱᱚᱣᱟ ᱫᱤᱥᱚᱢ ᱱᱤᱨᱚᱯᱮᱠᱠᱷᱚ ᱠᱟᱱᱟ᱾ ᱟᱨ ᱱᱚᱣᱟ ᱱᱤᱨᱚᱯᱮᱠᱠᱷᱚᱛᱟ ᱵᱚᱡᱟᱭ ᱩᱱᱠᱩᱣᱟᱜ ᱡᱟᱦᱟᱸ ᱫᱟᱭᱤᱛᱛᱚ ᱛᱟᱦᱮᱸ ᱞᱮᱱᱟ, ᱱᱩᱠᱩ ᱵᱟᱠᱚ ᱢᱟᱱᱟᱣ ᱟᱠᱟᱫᱼᱟ᱾ ᱱᱩᱠᱩ ᱞᱟᱹᱭ ᱜᱟᱱᱚᱜ ᱥᱚᱝᱵᱤᱫᱷᱟᱱ ᱨᱮᱱ ᱦᱚᱲ, ᱥᱚᱝᱵᱤᱫᱷᱟᱱ ᱪᱟᱹᱞᱩ ᱵᱮᱱᱟᱣ ᱨᱩᱠᱷᱤᱭᱟᱹ ᱦᱚᱲ, ᱱᱩᱠᱩ ᱜᱮ ᱥᱚᱝᱵᱤᱫᱷᱟᱱ ᱠᱚ ᱨᱟᱹᱯᱩᱫ ᱟᱠᱟᱫᱼᱟ᱾ ᱱᱚᱣᱟ ᱵᱟᱨ ᱵᱟᱨ ᱞᱮ ᱞᱟᱹᱭᱮᱫ ᱛᱚ, ᱡᱮ ᱥᱠᱩᱞ ᱵᱤᱨᱫᱟᱹᱜᱟᱲ ᱨᱮ ᱟᱢ ᱡᱟᱦᱟᱸ ᱢᱤᱫ ᱫᱷᱚᱨᱚᱢ ᱨᱮᱱᱟᱜ ᱵᱚᱸᱜᱟ ᱵᱩᱨᱩ ᱵᱟᱢ ᱫᱟᱲᱮᱭᱟᱜᱼᱟ, ᱥᱤᱠᱠᱷᱟ ᱯᱨᱚᱛᱤᱥᱴᱷᱟᱱ ᱞᱮᱠᱟ ᱡᱟᱭᱜᱟ ᱨᱮ ᱟᱢ ᱡᱟᱦᱟᱸ ᱢᱤᱫ ᱫᱷᱚᱨᱚᱢ ᱨᱮᱱᱟᱜ ᱵᱚᱸᱜᱟ ᱵᱩᱨᱩ ᱵᱟᱢ ᱫᱟᱲᱮᱭᱟᱜᱼᱟ᱾ ᱱᱚᱣᱟ ᱫᱚ ᱟᱨᱴᱤᱠᱮᱞ 25, ᱱᱚᱣᱟ ᱫᱚ ᱩᱞᱚᱝᱜᱷᱚᱱᱮᱜᱼᱟ, ᱵᱷᱟᱭᱞᱮᱱᱥ ᱮᱜᱼᱟ᱾ ᱱᱚᱣᱟ ᱵᱟᱨ ᱵᱟᱨ ᱞᱟᱹᱭ ᱦᱩᱭᱩᱜ ᱠᱟᱱᱟ᱾ ᱢᱮᱱᱠᱷᱟᱱ ᱟᱵᱚ ᱟᱢ ᱡᱚᱱᱛᱟ, ᱟᱵᱚ ᱟᱢ ᱡᱚᱱᱚᱛᱟ ᱢᱟ ᱟᱸᱫᱷᱟ ᱯᱟᱹᱛᱭᱟᱹᱣ ᱨᱮ ᱢᱮᱱᱟᱜ ᱵᱚᱱᱟ᱾ ᱟᱵᱚ ᱢᱟ ᱱᱩᱠᱩ ᱵᱚ ᱫᱩᱞᱟᱹᱲ ᱟᱠᱚᱣᱟ, ᱚᱠᱚᱭ ᱦᱚᱸ ᱵᱟᱵᱚ ᱵᱤᱨᱳᱫᱷ ᱮᱫᱟ᱾ ᱢᱮᱱᱟᱜ ᱜᱮᱭᱟ, ᱛᱟᱦᱮᱱ ᱜᱮᱭᱟ᱾ ᱟᱞᱮ ᱨᱮᱥᱚᱱᱟᱞ ᱢᱟᱞᱮ ᱵᱤᱨᱳᱫᱷᱮᱜᱼᱟ, ᱢᱮᱱᱠᱷᱟᱱ ᱨᱮᱥᱚᱱᱟᱞ ᱟᱨ ᱛᱤᱱᱟᱹᱜ ᱠᱚ ᱵᱤᱨᱳᱫᱷᱟ? ᱵᱤᱨᱳᱫᱷᱮᱫ ᱠᱟᱱ ᱜᱮᱭᱟ ᱠᱚ, ᱞᱤᱠᱷᱤᱛ ᱵᱷᱟᱵᱮ ᱮᱢᱚᱜ ᱠᱟᱱᱟ ᱠᱚ, ᱦᱮᱸ, ᱦᱟᱱᱠᱟ ᱠᱟᱛᱮ ᱠᱚ ᱮᱢᱚᱜ ᱠᱟᱱᱟ, ᱱᱚᱝᱠᱟ ᱠᱟᱛᱮ, ᱡᱟᱦᱟᱸ ᱞᱮᱠᱟ ᱠᱟᱛᱮ ᱫᱟᱲᱮ ᱦᱩᱭᱩᱜ ᱠᱟᱱᱟ, ᱚᱱᱟ ᱨᱚᱲ ᱦᱩᱭᱩᱜ ᱠᱟᱱᱟ᱾ ᱟᱞᱮ ᱢᱟ ᱯᱩᱨᱟᱹ ᱱᱚᱣᱟ ᱵᱤᱨᱳᱫᱷ ᱨᱮ ᱛᱤᱸᱜᱩ ᱢᱮᱱᱟᱜ ᱞᱮᱭᱟ, ᱢᱮᱱᱠᱷᱟᱱ ᱟᱢ ᱡᱚᱱᱛᱟ ᱛᱤᱱ ᱜᱷᱟᱹᱲᱤᱡ ᱵᱟᱭ ᱜᱚᱲᱚ, ᱨᱮᱥᱚᱱᱟᱞᱤᱥᱴ ᱮᱠᱟᱞ ᱪᱮᱫ ᱮ ᱪᱤᱠᱟᱹᱭᱟ? ᱠᱟᱛᱷᱟ ᱢᱟ ᱱᱚᱣᱟ ᱠᱟᱱᱟ᱾ ᱛᱤᱦᱤᱧ ᱡᱟᱦᱟᱸ ᱞᱮᱠᱟ ᱟᱵᱚ ᱥᱚᱨᱠᱟᱨ ᱡᱟᱦᱟᱸ ᱞᱮᱠᱟ ᱟᱭ ᱫᱩᱨᱱᱤᱛᱤᱭᱮᱜᱼᱟᱭ, ᱦᱮᱸ ᱥᱮ, ᱡᱟᱦᱟᱸ ᱞᱮᱠᱟ ᱟᱵᱚ ᱥᱟᱶᱛᱮ ᱵᱮᱵᱚᱦᱟᱨᱮᱜᱼᱟᱭ, ᱱᱚᱣᱟ ᱟᱢ ᱡᱚᱱᱛᱟ ᱡᱮᱢᱚᱱ ᱥᱤᱠᱠᱷᱟ ᱯᱨᱚᱛᱤᱥᱴᱷᱟᱱ ᱦᱩᱭᱱᱟ, ᱛᱟᱨᱯᱚᱨᱮ ᱟᱢᱟᱜ ᱱᱚᱣᱟ ᱦᱮᱞᱛᱷ ᱦᱩᱭᱱᱟ, ᱛᱟᱨᱯᱚᱨᱮ ᱟᱢᱟᱜ ᱱᱚᱣᱟ ᱠᱚᱨᱢᱚ ᱥᱚᱝᱥᱛᱷᱟᱱ ᱦᱩᱭᱱᱟ, ᱱᱚᱝᱠᱟᱱ ᱡᱟᱦᱟᱸᱭ ᱠᱚ ᱟᱵᱚ ᱴᱷᱟᱠ ᱦᱚᱪᱚᱜ ᱠᱟᱱ ᱵᱚ, ᱥᱳᱥᱚᱱ ᱦᱚᱪᱚᱜ ᱠᱟᱱ ᱵᱚ, ᱱᱚᱣᱟ ᱤᱫᱤ ᱠᱟᱛᱮ ᱛᱚ ᱟᱵᱚ ᱵᱚ ᱨᱚᱲᱮᱫ ᱠᱟᱱ ᱜᱮᱭᱟ ᱥᱮ, ᱟᱱᱫᱳᱞᱚᱱᱮᱫ ᱠᱟᱱ ᱜᱮᱭᱟ ᱵᱚ, ᱰᱟᱦᱟᱨ ᱨᱮᱵᱚ ᱦᱤᱡᱩᱜ ᱠᱟᱱᱟ, ᱥᱚᱨᱠᱟᱨ ᱛᱤᱱᱟᱹᱜ ᱟᱸᱡᱚᱢᱮᱫ ᱛᱟᱵᱚᱱᱟ? ᱪᱮᱫᱟᱜ ᱥᱮ ᱟᱵᱚ ᱫᱚ ᱢᱤᱫᱴᱮᱱ ᱵᱷᱳᱴ ᱵᱮᱝᱠ ᱪᱷᱟᱲᱟ ᱪᱮᱫ ᱜᱮ ᱵᱟᱭ ᱢᱚᱱᱮ ᱵᱚᱱᱟ, ᱢᱟᱹᱱᱢᱤ ᱦᱚᱸ ᱵᱟᱭ ᱢᱚᱱᱮ ᱵᱚᱱᱟ᱾ ᱢᱤᱫᱴᱮᱱ ᱛᱟᱹᱨᱩᱵᱟᱜ ᱥᱚᱝᱨᱚᱠᱷᱚᱱ ᱨᱮᱱᱟᱜ, ᱩᱱᱤ ᱢᱤᱫᱴᱮᱱ ᱛᱟᱹᱨᱩᱵ ᱥᱚᱝᱨᱚᱠᱷᱚᱱ ᱞᱟᱹᱜᱤᱫ ᱟᱭᱟᱜ ᱯᱨᱚᱠᱚᱞᱯᱚ ᱢᱮᱱᱟᱜ ᱟᱠᱟᱫ, ᱢᱤᱫᱴᱮᱱ ᱢᱟᱹᱱᱢᱤ ᱵᱟᱧᱪᱟᱣ ᱨᱮᱱᱟᱜ ᱯᱨᱚᱠᱚᱞᱯᱚ ᱫᱚ ᱚᱠᱟᱨᱮ ᱢᱮᱱᱟᱜ ᱛᱟᱭᱟ? ᱛᱮᱦᱮᱧ ᱡᱟᱦᱟᱸ ᱛᱤᱱᱟᱹᱜ ᱜᱮ ᱱᱤᱛᱤ ᱞᱟᱹᱜᱩ ᱦᱩᱭ ᱠᱟᱱᱟ, ᱡᱚᱛᱚ ᱫᱩᱨᱱᱤᱛᱤ ᱦᱩᱭ ᱟᱠᱟᱱᱟ᱾ ᱮᱠᱮᱵᱟᱨᱮ ᱵᱩᱡᱷᱟᱹᱣ ᱜᱮᱭᱟ, ᱨᱚᱵᱤᱱ ᱜᱚᱝᱠᱮ᱾ ᱛᱚ ᱱᱚᱰᱮ ᱠᱷᱚᱱ ᱜᱮ ᱵᱩᱡᱷᱟᱹᱣ ᱞᱟᱜᱟᱣ᱾ ᱨᱚᱵᱤᱱ ᱜᱚᱝᱠᱮ, ᱠᱟᱛᱷᱟ ᱫᱚ ᱱᱚᱜᱼᱚᱭ ᱱᱚᱰᱮ, ᱡᱟᱦᱟᱸᱭ, ᱤᱧᱟᱹᱜ ᱠᱟᱛᱷᱟ, ᱡᱟᱦᱟᱸ ᱠᱩᱠᱞᱤ ᱱᱚᱣᱟ ᱠᱷᱟᱹᱛᱤᱨ ᱦᱤᱡᱩᱜ ᱠᱟᱱ ᱛᱟᱦᱮᱸᱫ, ᱡᱟᱦᱟᱸᱭ ᱯᱨᱚᱥᱟᱥᱚᱱ ᱴᱷᱮᱱ ᱟᱯᱮ ᱜᱚᱲᱚ ᱯᱮ ᱠᱷᱚᱡᱚᱜ ᱠᱟᱱᱟ, ᱩᱱᱤ ᱱᱤᱡᱮ ᱟᱸᱫᱷᱟ ᱯᱟᱹᱛᱭᱟᱹᱣ ᱨᱮ ᱢᱮᱱᱟᱜ ᱠᱟᱫᱮᱭᱟ, ᱟᱯᱮ ᱪᱤᱠᱟᱹ ᱞᱮᱠᱟᱛᱮ ᱜᱚᱲᱚ ᱟᱯᱮᱭᱟ? ᱮᱠᱟᱞ, ᱮᱠᱟᱞ᱾ ᱥᱚᱨᱠᱟᱨ ᱠᱷᱩᱫ ᱢᱮᱱᱟᱭ ᱠᱟᱫᱮᱭᱟ, ᱢᱟᱨᱟᱝ ᱢᱟᱨᱟᱝ ᱢᱚᱱᱫᱤᱨᱮ ᱵᱮᱱᱟᱣᱮᱫ, ᱨᱟᱢ ᱢᱚᱱᱫᱤᱨᱮ ᱵᱮᱱᱟᱣ ᱠᱮᱭᱟ᱾ ᱚᱠᱚᱨ ᱛᱤᱱᱟᱹᱜ ᱟᱵᱚ ᱡᱚᱛᱚ, ᱴᱷᱤᱠ ᱟᱪᱷᱮ, ᱟᱞᱮ ᱨᱮᱥᱱᱟᱞ ᱞᱮ ᱢᱮᱱᱟᱭᱟ᱾ ᱟᱞᱮ ᱢᱟ ᱱᱚᱣᱟ ᱜᱮᱞᱮ ᱠᱷᱚᱡᱚᱜ ᱠᱟᱱᱟ ᱥᱮ, ᱡᱮ ᱱᱚᱣᱟ ᱠᱚᱫᱚ ᱮᱠᱟᱞ ᱵᱟᱝ ᱞᱟᱹᱠᱛᱤᱭᱟ ᱢᱟᱹᱱᱢᱤᱭᱟᱜ ᱡᱤᱭᱚᱱ ᱨᱮ᱾ ᱢᱟᱹᱱᱢᱤᱭᱟᱜ ᱡᱤᱭᱚᱱ ᱨᱮ ᱱᱚᱣᱟ ᱠᱚ ᱪᱮᱫ ᱦᱚᱸ ᱟᱣᱩᱴᱯᱩᱴ ᱵᱟᱹᱱᱩᱜ ᱟᱱᱟ᱾ ᱛᱮᱦᱮᱧ ᱩᱱᱟᱹᱜ ᱨᱟᱢ ᱢᱚᱱᱫᱤᱨ ᱵᱮᱱᱟᱣ ᱮᱱᱟ, ᱠᱳᱴᱤ ᱠᱳᱴᱤ ᱴᱟᱠᱟ ᱱᱚᱭ ᱪᱷᱚᱭ ᱦᱩᱭᱱᱟ ᱠᱩᱢᱵᱷᱚ ᱢᱮᱞᱟ ᱨᱮ᱾ ᱪᱮᱫ ᱱᱚᱣᱟ ᱫᱚ ᱡᱚᱱᱚᱥᱟᱨᱛᱷᱚ ᱨᱮᱱᱟᱜ ᱛᱟᱦᱮᱸ ᱞᱮᱱᱟ? ᱤᱱᱟᱹᱜ ᱦᱚᱲ ᱠᱚ ᱜᱚᱡ ᱮᱱᱟ, ᱱᱚᱣᱟ ᱫᱚ ᱪᱮᱫ ᱡᱚᱱᱚᱥᱟᱨᱛᱷᱚ ᱨᱮᱱᱟᱜ ᱠᱟᱹᱢᱤ ᱛᱟᱦᱮᱸ ᱞᱮᱱᱟ? ᱛᱚ ᱡᱟᱵ ᱥᱚᱨᱠᱟᱨ ᱜᱮ ᱱᱚᱰᱮ ᱫᱩᱨᱱᱤᱛᱤ ᱢᱮᱱᱟᱭ ᱠᱟᱫᱮᱭᱟ, ᱚᱱᱟ ᱦᱚᱸ ᱥᱮᱱᱴᱨᱟᱞ ᱜᱚᱵᱷᱚᱨᱱᱢᱮᱱᱴ, ᱠᱮᱱᱫᱨᱤᱭᱚ ᱥᱚᱨᱠᱟᱨ ᱜᱮ ᱡᱩᱫᱤ ᱱᱚᱝᱠᱟᱱᱟᱜ ᱟᱭᱟᱜ ᱡᱩᱫᱤ ᱵᱮᱵᱚᱦᱟᱨ ᱧᱮᱞᱚᱜᱼᱟ, ᱦᱮᱸ, ᱟᱭᱟᱜ ᱡᱩᱫᱤ ᱚᱱᱟ ᱵᱟᱲᱦᱟᱣᱟᱭ ᱮᱢᱮᱜᱼᱟ, ᱛᱚ ᱵᱩᱡᱷᱟᱹᱣ ᱢᱮ ᱡᱮ ᱱᱚᱣᱟ ᱨᱟᱥᱴᱨᱚ ᱪᱮᱫ ᱵᱮᱱᱟᱣ ᱞᱟᱹᱜᱤᱫ ᱠᱚ ᱠᱩᱨᱩᱢᱩᱴᱩ ᱟᱠᱟᱫᱼᱟ᱾ ᱟᱹᱰᱤ ᱜᱟᱱ ᱦᱚᱲ ᱢᱟ ᱱᱚᱣᱟ ᱵᱟᱠᱚ ᱵᱩᱡᱷᱟᱹᱣᱮᱫ᱾ ᱡᱩᱫᱤ ᱵᱚᱸᱜᱟ ᱵᱟᱹᱱᱩᱜ ᱠᱚᱣᱟ, ᱢᱚᱱᱫᱤᱨ ᱪᱤᱠᱟ ᱵᱮᱱᱟᱣ ᱮᱱᱟ? ᱡᱩᱫᱤ ᱵᱚᱸᱜᱟ ᱵᱟᱹᱱᱩᱜᱼᱟ, ᱠᱩᱢᱵᱷᱚ ᱢᱮᱞᱟ ᱨᱮ ᱱᱤᱱᱟᱹᱜ ᱦᱚᱲ ᱪᱮᱫᱟᱜ ᱠᱚ ᱪᱟᱞᱟᱜ ᱠᱟᱱᱟ? ᱢᱮᱱᱠᱷᱟᱱ ᱪᱮᱫᱟᱜ ᱱᱚᱣᱟ ᱛᱟᱭᱚᱢ ᱨᱮ ᱪᱮᱫ ᱯᱞᱟᱱᱤᱝ ᱢᱮᱱᱟᱜᱼᱟ, ᱱᱚᱣᱟ ᱵᱟᱲᱟᱭ ᱢᱮᱱᱟᱜᱼᱟ? ᱱᱟᱜᱟᱢ ᱡᱟᱦᱟᱱᱟᱜ ᱟᱵᱚ ᱟᱭᱩᱢᱟᱹᱱ ᱫᱟᱲᱮᱭᱟᱜ ᱠᱟᱱᱟ? ᱱᱟᱥᱮ ᱦᱚᱸ ᱟᱱᱫᱟᱡᱟ ᱢᱮᱱᱟᱜ ᱛᱟᱵᱚᱱᱟ ᱡᱮ ᱟᱵᱚ ᱢᱟᱹᱱᱢᱤ ᱥᱟᱶᱛᱮ ᱪᱮᱫ ᱦᱩᱭᱩᱜ ᱞᱟᱹᱜᱤᱫᱚᱜ ᱠᱟᱱᱟ? ᱚᱱᱟ ᱫᱚ ᱟᱹᱰᱤ ᱥᱟᱺᱜᱤᱧ ᱪᱮᱛᱟᱱ ᱛᱮ ᱯᱟᱨᱚᱢ ᱱᱟ, ᱫᱮᱵᱟᱥᱤᱥ ᱵᱟᱹᱵᱩ᱾ ᱮᱠᱟᱞ, ᱨᱚᱵᱤᱱ ᱜᱚᱢᱠᱮ, ᱱᱤᱛᱚᱜ ᱤᱧ ᱦᱤᱡᱩᱜᱼᱟ, ᱡᱟᱦᱟᱸ ᱞᱮᱠᱟ ᱟᱢ ᱦᱚᱸ ᱠᱟᱛᱷᱟᱢ ᱨᱟᱠᱟᱵᱮᱫ ᱛᱟᱦᱮᱸᱫ, ᱪᱚᱢᱯᱟ ᱴᱩᱰᱩ ᱤᱫᱤ ᱠᱟᱛᱮᱫ, ᱡᱟᱦᱟᱸᱭ ᱫᱚ ᱠᱤᱪᱷᱩ ᱫᱤᱱ ᱞᱟᱦᱟ ᱨᱮᱜᱮ ᱡᱟᱦᱟᱸ ᱟᱯᱮᱭᱟᱜ ᱛᱟᱞᱟᱨᱮ ᱰᱤᱵᱮᱴ ᱧᱮᱞ ᱟᱠᱟᱱᱟ ᱥᱮ ᱟᱯᱮᱭᱟᱜ ᱛᱟᱞᱟᱨᱮ ᱢᱤᱫᱴᱮᱱ ᱪᱮᱞᱮᱧᱡᱽ ᱧᱮᱞ ᱟᱠᱟᱱᱟ, ᱮᱱᱠᱷᱟᱱ ᱚᱸᱰᱮᱱᱟᱜ ᱜᱮ ᱢᱤᱫᱴᱮᱱ ᱵᱷᱤᱰᱤᱭᱳ ᱠᱞᱤᱯ ᱵᱷᱟᱭᱨᱟᱞᱚᱜ ᱠᱟᱱ ᱛᱟᱭᱟ᱾ ᱱᱟᱥᱮᱱᱟᱜ ᱵᱷᱤᱰᱤᱭᱳ ᱠᱞᱤᱯ ᱤᱧ ᱫᱮᱠᱷᱟᱣ ᱟᱢᱟ, ᱚᱱᱟ ᱛᱟᱭᱚᱢ ᱤᱧ ᱦᱤᱡᱩᱜ ᱠᱟᱱᱟ ᱠᱩᱠᱞᱤ ᱨᱮ᱾ ᱱᱚᱰᱮ ᱵᱚᱸᱜᱟ ᱵᱩᱨᱩ ᱫᱚ ᱪᱤᱞᱤ ᱪᱤᱞᱤ ᱫᱮᱵᱟ ᱥᱮᱵᱟ ᱢᱮᱱᱟᱜ ᱠᱚ ᱛᱟᱢᱟ, ᱡᱟᱦᱟᱸ ᱵᱚᱸᱜᱟ ᱵᱩᱨᱩ? ᱥᱤᱵ, ᱢᱚᱱᱥᱟ, ᱱᱟᱜᱽ, ᱱᱟᱜᱤᱱ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ᱾ ᱟᱨ ᱚᱱᱟ ᱥᱟᱶᱛᱮ ᱡᱟᱦᱟᱸ ᱨᱚᱵᱤᱱ ᱦᱮᱢᱵᱨᱚᱢ ᱞᱟᱹᱭ ᱫᱟᱭ, ᱪᱚᱢᱯᱟ ᱴᱩᱰᱩ ᱫᱚ ᱪᱷᱟᱹᱛᱤᱠ ᱨᱮᱱ ᱵᱚᱸᱜᱟᱭ ᱫᱮᱵᱟ ᱥᱮᱵᱟᱭᱮᱫ ᱠᱚᱣᱟ ᱟᱨᱠᱤ, ᱪᱮᱫ ᱮᱢ ᱞᱟᱹᱭᱟ ᱱᱚᱣᱟ ᱠᱟᱛᱷᱟ? ᱟᱡ ᱠᱤ ᱨᱚᱵᱤᱱ ᱠᱤ ᱥᱴᱮᱢ ᱠᱟᱜ ᱠᱚᱣᱟᱭ ᱪᱷᱟᱹᱛᱤᱠ ᱨᱮᱱ ᱟᱨ ᱟᱵᱚ ᱥᱟᱶᱛᱟ ᱨᱮᱱ? ᱟᱡ ᱠᱤ ᱥᱴᱮᱢ ᱮ ᱞᱟᱜᱟᱣ ᱠᱟᱜ ᱠᱚᱣᱟᱭ? ᱡᱩᱫᱤ ᱥᱴᱮᱢ ᱮ ᱞᱟᱜᱟᱣ ᱠᱟᱜ ᱠᱚᱣᱟᱭ, ᱛᱟᱦᱞᱮ ᱞᱟᱹᱭ ᱢᱟᱭ᱾ ᱟᱨ ᱡᱩᱫᱤ ᱱᱚᱣᱟ ᱜᱮ ᱞᱟᱹᱭᱟᱭ ᱪᱷᱟᱹᱛᱤᱠ ᱨᱮᱱ ᱠᱟᱱᱟ ᱠᱚ, ᱟᱡ ᱜᱚᱴᱟ ᱱᱚᱣᱟ ᱫᱷᱟᱹᱨᱛᱤ ᱨᱮᱱ ᱢᱟᱹᱡᱷᱤ ᱢᱟᱰᱣᱟ ᱢᱤᱫ ᱫᱤᱱᱮ ᱫᱩᱲᱩᱵ ᱠᱚᱢᱟᱭ, ᱵᱤᱪᱟᱹᱨᱮ ᱫᱚᱦᱚᱭ ᱢᱟᱭ᱾ ᱤᱧᱤᱧ ᱪᱟᱞᱟᱜᱼᱟ ᱚᱱᱟ ᱵᱤᱪᱟᱹᱨ ᱨᱮ᱾ ᱚᱠᱚᱭ ᱫᱚ ᱪᱷᱟᱹᱛᱤᱠ ᱵᱚᱸᱜᱟ ᱠᱟᱱᱟ ᱠᱚ, ᱚᱠᱚᱭ ᱫᱚ ᱥᱟᱶᱛᱟ ᱵᱚᱸᱜᱟ ᱠᱟᱱᱟ ᱠᱚ, ᱟᱡ ᱦᱚᱸᱭ ᱯᱨᱚᱢᱟᱱᱟᱭ, ᱤᱧ ᱦᱚᱸᱧ ᱯᱨᱚᱢᱟᱱᱟ᱾ ᱮᱠᱟᱞ ᱨᱚᱵᱤᱱ ᱜᱚᱢᱠᱮ, ᱧᱮᱞ ᱠᱮᱫᱟᱢ, ᱯᱩᱨᱟᱹ ᱠᱩᱠᱞᱤ ᱨᱟᱠᱟᱵ ᱮᱱᱟ ᱟᱢ ᱪᱮᱛᱟᱱ ᱨᱮᱜᱮ, ᱪᱮᱫ ᱮᱢ ᱞᱟᱹᱭᱟ? ᱨᱚᱵᱤᱱ ᱦᱮᱢᱵᱨᱚᱢ ᱥᱴᱮᱢ ᱟᱠᱟᱫ ᱠᱚᱣᱟᱭ, ᱮᱠᱟᱞ ᱥᱴᱮᱢ ᱟᱠᱟᱫ ᱠᱚᱣᱟ, ᱯᱟᱪᱮ ᱚᱱᱟ ᱥᱴᱮᱢ ᱟᱢ ᱵᱟᱢ ᱧᱮᱞ ᱴᱷᱤᱠᱮᱜᱼᱟ᱾ ᱪᱮᱫᱟᱜ ᱥᱮ ᱥᱟᱱᱛᱟᱲᱮᱢ ᱛᱟᱦᱮᱱᱟ ᱛᱚᱵᱮ ᱥᱮᱢ ᱧᱮᱞ ᱴᱷᱤᱠᱟ ᱥᱮ᱾ ᱱᱩᱠᱩ ᱡᱩᱫᱤ ᱢᱚᱱᱚᱥᱟ, ᱥᱤᱵ ᱟᱨ ᱠᱟᱞᱱᱟᱜᱤᱱᱤ ᱡᱩᱫᱤ ᱥᱟᱱᱛᱟᱲ, ᱢᱟᱱᱮ ᱫᱤᱠᱩ ᱵᱚᱸᱜᱟ ᱵᱟᱝ ᱠᱟᱱᱟ ᱠᱚ, ᱟᱨ ᱨᱚᱵᱤᱱ ᱦᱮᱢᱵᱨᱚᱢ ᱫᱤᱠᱩ ᱵᱚᱸᱜᱟᱭ ᱥᱴᱮᱢ ᱟᱠᱟᱫ ᱠᱚᱣᱟᱭ, ᱚᱱᱟ ᱢᱟᱹᱡᱷᱤ ᱯᱟᱨᱜᱟᱱᱟ ᱠᱟᱛᱷᱟᱭ ᱞᱟᱹᱭᱟ, ᱢᱟᱹᱡᱷᱤ ᱢᱟᱰᱣᱟ, ᱢᱟᱹᱡᱷᱤ ᱯᱟᱨᱜᱟᱱᱟ, ᱡᱟᱭᱦᱳᱠ, ᱴᱷᱤᱠ ᱜᱮᱭᱟ᱾ ᱱᱚᱣᱟ ᱫᱚ ᱯᱩᱨᱟᱹ ᱳᱯᱮᱱ ᱪᱮᱞᱮᱧᱡᱽ ᱠᱟᱱᱟ ᱟᱵᱚ ᱥᱟᱶᱛᱟ ᱵᱟᱠᱷᱨᱟ, ᱯᱩᱨᱟᱹ ᱳᱯᱮᱱ ᱪᱮᱞᱮᱧᱡᱽ᱾ ᱮᱵᱟᱨ ᱱᱤᱛᱚᱜ ᱨᱚᱵᱤᱱ ᱦᱮᱢᱵᱨᱚᱢ ᱥᱴᱮᱢ ᱟᱠᱟᱫ ᱠᱚᱣᱟ, ᱱᱚᱣᱟ ᱢᱟ ᱯᱩᱨᱟᱹ ᱯᱟᱠᱠᱟ ᱜᱮ ᱥᱴᱮᱢ ᱟᱠᱟᱫ ᱠᱚᱣᱟ, ᱥᱴᱮᱢ ᱟᱠᱚ ᱜᱮᱭᱟᱭ᱾ ᱪᱮᱫᱟᱜ ᱥᱮ ᱛᱤᱱ ᱫᱷᱟᱹᱵᱤᱡ ᱛᱮ ᱡᱟᱦᱟᱸ ᱛᱤᱱᱟᱹᱜ ᱥᱟᱶᱛᱮ ᱥᱚᱫᱚᱨ ᱥᱟᱢᱟᱝ ᱦᱩᱭ ᱠᱟᱱᱟ ᱥᱮ, ᱥᱚᱵ ᱱᱩᱠᱩ ᱵᱚᱸᱜᱟ ᱥᱴᱮᱢ ᱠᱟᱛᱮ ᱜᱮ᱾ ᱟᱨ ᱥᱴᱮᱢ ᱠᱚᱣᱟᱭ, ᱟᱨ ᱩᱱ ᱵᱷᱳᱨ ᱥᱴᱮᱢ ᱟᱠᱚᱣᱟ ᱛᱤᱱ ᱵᱷᱳᱨ ᱱᱚᱣᱟ ᱥᱴᱮᱢ ᱵᱟᱝ ᱚᱪᱚᱜᱚᱜᱼᱟ, ᱩᱱ ᱵᱷᱳᱨ ᱥᱴᱮᱢ ᱛᱮᱜᱮ ᱛᱟᱦᱮᱱᱟ᱾ ᱮᱵᱟᱨ ᱫᱤᱥᱚᱢ ᱦᱚᱲ ᱚᱱᱟ ᱠᱚ ᱨᱟᱭ ᱵᱤᱪᱟᱹᱨ ᱢᱟ ᱡᱮ ᱨᱚᱵᱤᱱ ᱦᱮᱢᱵᱨᱚᱢ ᱥᱴᱮᱢ ᱟᱠᱟᱫ ᱠᱚᱣᱟ ᱥᱮ ᱥᱟᱶᱛᱟ ᱨᱮᱱ ᱦᱚᱲᱮ ᱥᱴᱮᱢ ᱟᱠᱟᱫ ᱠᱚᱣᱟ, ᱥᱮ ᱚᱠᱚᱭ ᱥᱴᱮᱢ ᱟᱠᱟᱫ ᱠᱚᱣᱟ᱾ ᱤᱧ ᱟᱹᱰᱤ ᱛᱟᱜᱲᱟ ᱤᱧ ᱴᱷᱮᱱ ᱥᱴᱮᱢ ᱢᱮᱱᱟᱜ ᱟᱠᱟᱫ, ᱤᱧ ᱥᱴᱮᱢ ᱟᱠᱟᱫ ᱠᱚᱣᱟ ᱮᱠᱵᱟᱨᱮ, ᱪᱮᱫ ᱦᱚᱸ ᱫᱤᱠᱠᱟᱛ ᱵᱟᱹᱱᱩᱜᱼᱟ᱾ ᱪᱚᱞᱚ ᱵᱩᱡᱷᱟᱹᱣᱮᱱ ᱜᱮᱭᱟ, ᱦᱤᱡᱩᱜ ᱠᱟᱱ ᱫᱤᱱ ᱨᱮᱵᱚᱱ ᱠᱟᱛᱷᱟᱜᱼᱟ᱾ ᱡᱟᱦᱟᱸ ᱞᱮᱠᱟ ᱰᱷᱚᱝᱜᱤ ᱚᱡᱷᱟ ᱢᱮᱱᱟᱜ ᱟᱠᱟᱫ ᱠᱚᱣᱟ, ᱰᱷᱚᱝᱜᱤ ᱚᱡᱷᱟ ᱡᱟᱦᱟᱸ ᱞᱮᱠᱟ ᱠᱚ ᱞᱟᱹᱭᱫᱟ ᱰᱟᱹᱱ ᱢᱮᱱᱟᱜ ᱟᱠᱟᱫ ᱠᱚᱣᱟ, ᱚᱱᱟ ᱤᱫᱤ ᱠᱟᱛᱮᱫ ᱵᱚᱱ ᱠᱟᱛᱷᱟᱜᱼᱟ ᱦᱤᱡᱩᱜ ᱠᱟᱱ ᱫᱤᱱ ᱨᱮ᱾ ᱮᱱᱠᱷᱟᱱ ᱱᱤᱛ ᱡᱟᱦᱟᱸ ᱫᱚ ᱦᱟᱸᱜ ᱱᱩᱭ ᱱᱟᱜᱤ ᱥᱚᱨᱮᱱ, ᱚᱱᱟ ᱥᱟᱶᱛᱮ ᱡᱟᱦᱟᱸ ᱞᱮᱠᱟ ᱪᱚᱢᱯᱟ ᱴᱩᱰᱩ ᱤᱫᱤ ᱠᱟᱛᱮᱫ ᱢᱩᱪᱟᱹᱫ ᱨᱮ ᱪᱮᱫ ᱮᱢ ᱞᱟᱹᱭᱟ? ᱟᱹᱰᱤ ᱦᱚᱲ ᱠᱚ ᱞᱟᱹᱭᱫᱟ ᱵᱟᱝ ᱮᱢ ᱵᱤᱨᱳᱫ ᱮᱫᱟ ᱥᱮ, ᱢᱟᱱᱮ ᱡᱟᱦᱟᱸᱭ ᱠᱮᱴᱮᱡ ᱠᱮᱴᱮᱡ ᱠᱚ ᱢᱮᱱᱟᱜ ᱠᱚᱣᱟ ᱩᱱᱠᱩ ᱠᱚ ᱥᱟᱞᱟᱜ ᱰᱤᱵᱮᱴ ᱨᱮ ᱵᱟᱢ ᱦᱤᱡᱩᱜ ᱠᱟᱱᱟ᱾ ᱟᱨᱮ ᱵᱟᱵᱟ, ᱤᱧ ᱦᱟᱨ ᱰᱷᱚᱝᱜᱤ ᱚᱡᱷᱟ ᱥᱟᱶᱛᱮ ᱤᱧ ᱰᱤᱵᱮᱴ ᱨᱮ ᱦᱤᱡᱩᱜ, ᱠᱮᱴᱮᱡ ᱠᱟᱹᱴᱤᱡ ᱟᱹᱜᱩ ᱠᱚ ᱛᱟᱵᱚᱱ ᱯᱮ᱾ ᱵᱟᱥ, ᱟᱨ ᱪᱮᱫ? ᱯᱷᱮᱥ ᱴᱩ ᱯᱷᱮᱥ ᱦᱩᱭᱩᱜᱼᱟ, ᱟᱨ ᱯᱟᱨᱱᱟ ᱞᱟᱹᱲᱦᱟᱹᱭ ᱦᱩᱭᱩᱜᱼᱟ᱾ ᱡᱟᱦᱟᱸ ᱛᱤᱱᱟᱹᱜ ᱰᱷᱚᱝᱜᱤ ᱢᱮᱱᱟᱜ ᱠᱚ, ᱨᱩᱢ ᱵᱟᱞᱟ ᱰᱷᱚᱝᱜᱤ ᱢᱮᱱᱟᱜ ᱠᱚᱣᱟ ᱟᱨ ᱱᱩᱠᱩ ᱰᱟᱹᱱ ᱢᱮᱱᱟᱜ ᱠᱚᱣᱟ, ᱯᱨᱚᱢᱟᱱ ᱵᱟᱝ ᱮᱢ ᱵᱟᱞᱟ ᱰᱷᱚᱝᱜᱤ ᱢᱮᱱᱟᱜ ᱠᱚᱣᱟ᱾ ᱰᱟᱹᱱ ᱫᱚ ᱢᱮᱱᱟᱜ ᱠᱚᱣᱟ, ᱢᱟᱹᱱᱢᱤ ᱰᱟᱹᱱ ᱵᱟᱝ ᱠᱟᱱᱟ ᱠᱚ, ᱴᱷᱤᱠ ᱜᱮᱭᱟ? ᱟᱨ ᱱᱚᱝᱠᱟᱱ ᱠᱚ ᱡᱟᱦᱟᱸᱭ, ᱢᱟᱱᱮ ᱪᱮᱫ ᱤᱧ ᱢᱮᱱᱟ, ᱢᱟᱱᱮ ᱯᱟᱜᱽᱞᱟ ᱯᱮᱥᱮᱱᱴ ᱠᱟᱱᱟ ᱠᱚ ᱱᱩᱠᱩ, ᱢᱮᱱᱴᱟᱞ ᱰᱤᱥᱚᱨᱰᱟᱨ ᱦᱚᱲ ᱠᱟᱱᱟ ᱠᱚ᱾ ᱢᱟᱹᱱᱢᱤ ᱵᱟᱝ ᱠᱟᱱᱟᱭ ᱰᱟᱹᱱ ᱡᱚᱠᱷᱚᱱ, ᱛᱟᱦᱞᱮ ᱰᱟᱹᱱ ᱡᱟᱦᱟᱸ ᱨᱮ ᱢᱮᱱᱟᱜ ᱠᱟᱜ ᱠᱚ, ᱡᱚᱠᱷᱚᱱ ᱟᱢᱮᱢ ᱢᱮᱱᱮᱫ, ᱛᱟᱨ ᱢᱟᱱᱮ ᱟᱢ ᱴᱷᱮᱱ ᱯᱨᱚᱢᱟᱱ ᱢᱮᱱᱟᱜᱼᱟ, ᱮᱢᱚᱱ ᱪᱮᱫ ᱮᱴᱠᱮᱴᱚᱬᱮ ᱢᱮᱱᱟᱜᱼᱟ? ᱥᱤᱨᱯᱟᱹ ᱧᱟᱢᱚᱜ ᱠᱟᱱᱟ, ᱥᱤᱨᱯᱟᱹ ᱧᱟᱢᱚᱜ ᱠᱟᱱᱟ, ᱟᱨ ᱡᱮ ᱵᱟᱢ ᱮᱢᱮᱜᱼᱟ, ᱛᱚ ᱮᱠᱵᱟᱨᱮ ᱱᱟᱢᱵᱟᱨ 1 ᱰᱷᱚᱝᱜᱤ, ᱠᱚᱭ ᱫᱚ ᱦᱚᱨᱟᱭ ᱵᱟᱹᱱᱩᱜᱼᱟ ᱱᱚᱣᱟ ᱨᱮ᱾ ᱛᱚ ᱱᱚᱝᱠᱟᱱ ᱦᱚᱲᱤᱧ ᱞᱟᱹᱭᱟᱢ ᱠᱟᱱᱟ ᱫᱮᱵᱟᱥᱤᱥ ᱵᱟᱹᱵᱩ, ᱱᱩᱠᱩ ᱫᱚ ᱢᱮᱱᱴᱟᱞ ᱯᱮᱥᱮᱱᱴ ᱠᱟᱱᱟ ᱠᱚ, ᱨᱟᱸᱪᱤ ᱨᱮ ᱥᱤᱴ ᱯᱷᱤᱴ ᱵᱟᱹᱱᱩᱜ ᱠᱷᱟᱹᱛᱤᱨ ᱵᱟᱝ ᱠᱚ ᱪᱟᱞᱟᱜ ᱠᱟᱱᱟ ᱥᱮ ᱵᱟᱠᱚ ᱮᱰᱢᱤᱴ ᱮᱫ ᱠᱚᱣᱟ᱾ ᱥᱤᱫᱷᱟᱹ ᱜᱮᱭᱟ ᱜᱟᱞᱢᱟᱨᱟᱣ, ᱴᱷᱤᱠ ᱟᱪᱷᱮ? ᱱᱩᱠᱩ ᱛᱤᱱᱟᱹᱜ ᱞᱚᱜᱚᱱ ᱩᱱᱠᱩ ᱦᱚᱥᱯᱤᱴᱟᱞ ᱫᱷᱟᱹᱨᱤᱡ ᱠᱚ ᱥᱮᱴᱮᱨ ᱫᱟᱲᱮᱭᱟᱠᱚ ᱪᱮ, ᱟᱵᱚᱨᱮᱱ ᱦᱚᱲ ᱠᱟᱱᱟ ᱠᱚ ᱪᱮ, ᱱᱩᱠᱩ ᱴᱨᱤᱴᱢᱮᱱᱴ ᱞᱟᱹᱠᱛᱤᱜ ᱠᱟᱱᱟ᱾ ᱴᱷᱤᱠ ᱞᱮᱱᱠᱷᱟᱱ ᱠᱚ ᱯᱷᱮᱨ ᱵᱮᱥᱚᱜ ᱟᱠᱚ, ᱱᱚᱝᱠᱟᱱᱟᱜ ᱵᱟᱠᱚ ᱨᱚᱲᱟ ᱡᱮ ᱰᱟᱹᱱ ᱫᱚ ᱢᱮᱱᱟᱜ ᱠᱟᱜ ᱠᱚᱣᱟ᱾ ᱢᱟᱹᱱᱢᱤ ᱫᱚ ᱰᱟᱹᱱ ᱫᱚ ᱵᱟᱝ ᱠᱟᱱᱟ ᱠᱚ, ᱰᱟᱹᱱ ᱫᱚ ᱢᱮᱱᱟᱜ ᱠᱚᱣᱟ᱾ ᱛᱚ ᱵᱟᱹᱵᱩᱨᱟᱭ ᱧᱮᱞ ᱟᱠᱟᱫ ᱠᱚᱣᱟᱭ, ᱪᱮᱫᱟᱜ ᱥᱮ ᱟᱹᱰᱤ ᱢᱟᱨᱟᱝ ᱦᱚᱲ ᱠᱟᱱᱟᱭ ᱪᱮ, ᱦᱩᱰᱤᱧ ᱦᱩᱰᱤᱧ ᱦᱚᱲ ᱢᱟ ᱵᱟᱝ ᱠᱟᱱᱟᱭ ᱥᱮ᱾ ᱡᱟᱠ ᱜᱮ, ᱟᱫᱚ ᱩᱵ ᱫᱚᱦᱚ ᱞᱮᱠᱷᱟᱱ ᱛᱟᱹᱨᱩᱵ ᱫᱚ ᱵᱟᱢ ᱥᱟᱡᱟᱜᱼᱟ᱾ ᱠᱟᱛᱷᱟ ᱫᱚ ᱱᱚᱣᱟ ᱫᱤᱥᱟᱹ ᱠᱟᱜ ᱫᱚᱦᱚ ᱠᱟᱱᱟ᱾ ᱟᱨ ᱟᱹᱰᱤ ᱜᱟᱱ ᱩᱵ ᱢᱮᱱᱟᱜ ᱠᱟᱜ ᱛᱮ ᱟᱹᱰᱤ ᱜᱟᱱ ᱵᱩᱫᱽᱫᱷᱤ ᱢᱮᱱᱟᱜᱼᱟ, ᱱᱚᱣᱟ ᱠᱟᱛᱷᱟ ᱦᱚᱸ ᱵᱟᱝ ᱠᱟᱱᱟ, ᱦᱮᱸ ᱥᱮ? ᱟᱨᱦᱚᱸ ᱥᱟᱬᱮᱥ ᱯᱟᱲᱦᱟᱣᱮᱫ ᱠᱚᱣᱟ, ᱥᱟᱬᱮᱥ, ᱢᱟᱦᱟ ᱥᱟᱬᱮᱥ, ᱵᱟᱯ ᱨᱮ ᱵᱟᱯ, ᱢᱤᱫ ᱫᱷᱟᱣ ᱦᱩᱭ ᱦᱚᱪᱚ ᱥᱮ ᱦᱳ, ᱫᱮᱞᱟ ᱢᱟ᱾ ᱦᱤᱡᱩᱜ ᱢᱮ, ᱟᱢ ᱚᱱᱛᱮ ᱠᱷᱚᱱ ᱯᱮ ᱦᱚᱲ ᱦᱤᱡᱩᱜ ᱯᱮ ᱟᱨ ᱟᱞᱮ ᱱᱚᱛᱮ ᱯᱮ ᱦᱚᱲ ᱞᱮ ᱛᱟᱦᱮᱱᱟ, ᱡᱟᱹᱥᱛᱤ ᱦᱚᱲ ᱵᱟᱝᱟ᱾ ᱟᱨ ᱯᱷᱮᱨ ᱟᱢ ᱥᱟᱵᱤᱛ ᱢᱮ ᱡᱮ ᱟᱢᱟᱜ ᱨᱩᱢᱩᱜ ᱨᱮ ᱥᱟᱭᱮᱱᱥ ᱢᱮᱱᱟᱜᱼᱟ, ᱟᱢᱟᱜ ᱡᱟᱦᱟᱸ ᱵᱚᱸᱜᱟ ᱵᱩᱨᱩᱢ ᱞᱟᱹᱭᱟ ᱱᱚᱣᱟ ᱨᱮ ᱥᱟᱭᱮᱱᱥ ᱢᱮᱱᱟᱜᱼᱟ᱾ ᱦᱮᱸ? ᱟᱨ ᱢᱟᱹᱱᱢᱤ ᱫᱚ ᱰᱟᱹᱱ ᱫᱚ ᱵᱟᱝ ᱠᱟᱱᱟ ᱠᱚ, ᱢᱮᱱᱠᱷᱟᱱ ᱰᱟᱹᱱ ᱢᱮᱱᱟᱜ ᱠᱟᱜ ᱠᱚᱣᱟ᱾ ᱥᱟᱭᱮᱱᱥ, ᱛᱤᱱᱟᱹᱜ ᱥᱟᱭᱮᱱᱥ ᱢᱮᱱᱟᱜ ᱠᱟᱜ, ᱦᱤᱡᱩᱜ ᱢᱮ ᱢᱤᱫ ᱥᱤᱫᱷᱟᱹ ᱜᱮ ᱜᱟᱞᱢᱟᱨᱟᱣ᱾ ᱦᱚᱲ ᱫᱚ ᱦᱩᱭᱩᱜ ᱠᱟᱱᱟ ᱠᱚ, ᱱᱚᱝᱠᱟ ᱢᱤᱫᱴᱮᱱ ᱠᱟᱦᱟᱣᱟᱛ ᱢᱮᱱᱟᱜᱼᱟ, ᱦᱮᱸ ᱥᱮ, ᱠᱟᱛᱷᱟ ᱢᱮᱱᱟᱜ ᱠᱟᱜ ᱡᱮ ᱪᱟᱞᱱᱤ ᱪᱷᱩᱸᱪᱮᱨ ᱵᱤᱪᱟᱨ ᱠᱚᱨᱮ, ᱡᱟᱦᱟᱸ ᱥᱩᱭ ᱢᱮᱱᱟᱜᱼᱟ ᱥᱮ, ᱥᱩᱭ ᱟᱨ ᱪᱟᱞᱱᱤ ᱫᱚ ᱡᱟᱦᱟᱸ ᱠᱚ ᱪᱷᱟᱠᱟᱣ ᱟᱠᱚ, ᱛᱚ ᱱᱚᱣᱟ ᱨᱮᱢᱟ ᱟᱹᱰᱤ ᱜᱟᱱ ᱵᱷᱩᱜᱟᱹᱜ ᱢᱮᱱᱟᱜᱼᱟ, ᱟᱹᱰᱤ ᱜᱟᱱ ᱵᱷᱩᱜᱟᱹᱜ ᱢᱮᱱᱟᱜᱼᱟ, ᱪᱤᱛᱨᱤ ᱵᱤᱛᱤᱨ ᱵᱷᱩᱜᱟᱹᱜ ᱛᱟᱦᱮᱱᱟ ᱪᱟᱞᱱᱤ ᱨᱮ, ᱦᱮᱸ ᱥᱮ, ᱟᱴᱟ ᱪᱟᱞᱱᱤ ᱨᱮ, ᱜᱤᱛᱤᱞ ᱪᱟᱞᱱᱤ ᱨᱮ ᱛᱟᱦᱮᱱᱟ ᱥᱮ᱾ ᱟᱨ ᱯᱷᱤᱨ ᱱᱩᱭ ᱪᱟᱞᱱᱤ ᱜᱮ ᱢᱤᱫᱴᱮᱡ ᱪᱷᱩᱸᱪ ᱢᱩᱪᱟᱹᱫ ᱨᱮ ᱜᱚᱸᱰᱟ ᱥᱮᱫ ᱨᱮ ᱢᱤᱫᱴᱮᱡ ᱵᱷᱩᱜᱟᱹᱜ ᱛᱟᱦᱮᱱᱟ ᱥᱩᱛᱟᱹᱢ ᱠᱷᱚᱲ ᱞᱟᱹᱜᱤᱫ, ᱛᱚ ᱚᱱᱟᱭ ᱵᱤᱪᱟᱹᱨᱮᱜᱼᱟ᱾ ᱢᱟᱱᱮ ᱦᱟᱦᱟᱲᱟ ᱵᱩᱡᱷᱟᱹᱜ ᱠᱟᱱᱟ, ᱢᱤᱫ ᱰᱷᱚᱸᱜᱮ ᱟᱨᱦᱚᱸ ᱮᱴᱟᱜ ᱮᱴᱟᱜ ᱰᱷᱚᱸᱜᱮ ᱠᱚᱣᱟᱜ ᱵᱤᱪᱟᱹᱨᱮᱜᱼᱟ᱾ ᱳᱦ, ᱢᱟᱱᱮ ᱢᱤᱫᱴᱮᱱ ᱫᱚ ᱞᱮᱵᱮᱞ ᱧᱮᱞ ᱢᱮ, ᱞᱮᱵᱮᱞ ᱧᱮᱞ ᱢᱮ᱾ ᱮᱴᱟᱜ ᱮᱴᱟᱜ ᱦᱚᱲᱟᱜ ᱯᱩᱨᱟᱹ ᱵᱟᱹᱲᱤᱡ ᱵᱚᱸᱜᱟ, ᱱᱟᱯᱟᱭ ᱵᱚᱸᱜᱟ, ᱯᱩᱨᱟᱹ ᱵᱳᱨᱰ ᱠᱮ ᱥᱟᱛ ᱮᱠᱵᱟᱨᱮ ᱥᱠᱩᱞ ᱠᱷᱩᱞᱟᱹᱣ ᱠᱟᱛᱮᱱ ᱯᱩᱨᱟᱹ ᱚᱱᱟᱨᱮ ᱥᱟᱭᱮᱱᱥ ᱪᱟᱹᱞᱩᱜ ᱠᱟᱱᱟ, ᱯᱩᱨᱟᱹ ᱚᱸᱰᱮ ᱵᱟᱹᱲᱤᱡ ᱵᱚᱸᱜᱟ, ᱱᱟᱯᱟᱭ ᱵᱚᱸᱜᱟ ᱨᱮᱱᱟᱜ ᱯᱩᱨᱟᱹ ᱠᱚᱱᱴᱨᱳᱞ ᱪᱟᱹᱞᱩᱜ ᱠᱟᱱᱟ᱾ ᱵᱚᱭᱦᱟ, ᱟᱪᱪᱷᱟᱧ ᱢᱮᱱᱮᱜᱼᱟ ᱵᱚᱞᱮ ᱱᱚᱣᱟ ᱰᱷᱤᱞᱟᱹ ᱧᱚᱜ ᱜᱮᱭᱟ ᱪᱮᱫ? ᱱᱚᱣᱟ ᱰᱷᱤᱞᱟᱹ ᱜᱮᱭᱟ ᱪᱮᱫ? ᱡᱟᱦᱟᱸᱭ ᱱᱟᱯᱟᱭ ᱵᱚᱸᱜᱟ ᱢᱮᱱᱟᱜ ᱟᱠᱟᱫ ᱠᱚᱣᱟ, ᱛᱚ ᱵᱟᱹᱲᱤᱡ ᱵᱚᱸᱜᱟ ᱪᱤᱠᱟ ᱠᱚ ᱛᱟᱦᱮᱸ ᱠᱟᱱᱟ? ᱡᱚᱢ ᱪᱟᱵᱟ ᱫᱚᱨᱠᱟᱨ ᱛᱚ, ᱥᱮ ᱩᱱᱠᱩ ᱥᱟᱥᱚᱱ ᱫᱚᱨᱠᱟᱨ ᱛᱚ, ᱥᱮ ᱪᱟᱵᱟ ᱠᱟᱠᱚ ᱫᱚᱨᱠᱟᱨ ᱛᱚ᱾ ᱟᱨ ᱵᱟᱹᱲᱤᱡ ᱵᱚᱸᱜᱟ ᱡᱩᱫᱤ ᱢᱮᱱᱟᱜ ᱟᱠᱟᱫ ᱠᱚᱣᱟ, ᱯᱷᱮᱨ ᱱᱟᱯᱟᱭ ᱵᱚᱸᱜᱟ ᱪᱤᱠᱟ ᱢᱮᱱᱟᱜ ᱟᱠᱟᱫ ᱠᱚᱣᱟ? ᱛᱚ ᱦᱩᱭᱩᱜ ᱠᱟᱱᱟ ᱱᱚᱝᱠᱟ, ᱱᱚᱣᱟ ᱰᱷᱤᱞᱟᱹ ᱜᱮᱭᱟ, ᱠᱩᱪ ᱵᱷᱤ ᱞᱟᱹᱭ ᱞᱮᱠᱷᱟᱱ ᱜᱮ ᱦᱩᱭᱱᱟ, ᱵᱮᱱᱟᱣ ᱠᱟᱛᱮ ᱞᱟᱹᱭ ᱨᱮ ᱛᱤᱱ ᱜᱷᱟᱹᱲᱤᱡ ᱞᱟᱜᱟᱜ ᱠᱟᱱᱟ᱾ ᱛᱚ ᱱᱚᱝᱠᱟᱱ ᱦᱚᱲ ᱜᱮ ᱰᱟᱹᱱ ᱠᱚ ᱧᱟᱢ ᱠᱚᱣᱟ, ᱱᱚᱝᱠᱟᱱ ᱦᱚᱲ ᱜᱮ ᱟᱸᱫᱷᱟ ᱯᱟᱹᱛᱭᱟᱹᱣ ᱠᱚᱫᱚ ᱦᱩᱭᱩᱜ ᱠᱟᱱᱟ ᱠᱚ ᱟᱥᱚᱞ ᱰᱷᱤᱞᱟᱹ ᱵᱟᱞᱟ᱾ ᱱᱚᱣᱟ ᱨᱮᱱᱟᱜ ᱰᱷᱤᱞᱟᱹ ᱧᱚᱜ ᱜᱮᱭᱟ, ᱴᱷᱤᱠ ᱜᱮᱭᱟ᱾ ᱮᱠᱵᱟᱨᱮ ᱮᱠᱟᱞ ᱚᱞᱚᱜ ᱯᱟᱲᱦᱟᱜ ᱵᱟᱠᱚ ᱵᱟᱲᱟᱭᱟ ᱚᱱᱠᱟ ᱫᱚ ᱵᱟᱝ, ᱚᱞᱚᱜ ᱯᱟᱲᱦᱟᱜ ᱠᱚ ᱵᱟᱲᱟᱭᱟ᱾ ᱦᱮᱸ, ᱟᱫᱚ ᱮᱱᱠᱷᱟᱱ ᱱᱚᱣᱟ ᱰᱷᱤᱞᱟᱹ ᱜᱮ ᱠᱷᱟᱱ ᱡᱟ ᱦᱩᱭᱩᱜᱼᱟ, ᱥᱚᱨᱴ ᱥᱟᱨᱠᱤᱴ ᱞᱮᱱᱠᱷᱟᱱ ᱡᱟᱜᱮ ᱯᱷᱞᱟᱥ ᱠᱟᱛᱮ ᱩᱰᱩᱠ ᱜᱚᱫᱚᱜᱼᱟ ᱢᱚᱪᱟ ᱠᱷᱚᱱᱟᱜ ᱡᱟᱦᱟᱱᱟᱜ ᱜᱮ, ᱦᱮᱸ ᱥᱮ? ᱨᱚᱵᱤᱱ ᱜᱚᱝᱠᱮ, ᱵᱩᱡᱷᱟᱹᱣᱮᱱ ᱜᱮᱭᱟ, ᱚᱱᱟ ᱦᱟᱯᱮᱱ ᱫᱟᱨᱟᱢ ᱨᱮ ᱦᱤᱡᱩᱜ ᱠᱟᱱ ᱵᱷᱤᱰᱤᱭᱳ ᱨᱮ ᱰᱮᱰᱤᱠᱮᱴᱮᱰ ᱚᱱᱟ ᱤᱫᱤ ᱠᱟᱛᱮ ᱵᱚᱱ ᱠᱟᱛᱷᱟᱜᱼᱟ᱾ ᱛᱮᱦᱮᱧ ᱵᱚᱱ ᱠᱟᱛᱷᱟᱭᱮᱱ ᱜᱮᱭᱟ᱾ ᱡᱟᱦᱟᱸ ᱞᱮᱠᱟ ᱫᱚ ᱱᱟᱜᱤ ᱥᱚᱨᱮᱱ, ᱚᱱᱟ ᱥᱟᱶᱛᱮ ᱡᱟᱦᱟᱸ ᱪᱟᱢᱯᱟ ᱴᱩᱰᱩ ᱤᱫᱤ ᱠᱟᱛᱮ᱾ ᱱᱟᱜᱤ ᱥᱚᱨᱮᱱ ᱰᱤᱵᱮᱴ ᱨᱮ ᱡᱩᱫᱤ ᱦᱤᱡᱩᱜ ᱠᱷᱟᱱ ᱟᱹᱰᱤ ᱱᱟᱯᱟᱭ ᱠᱟᱛᱷᱟ, ᱩᱱᱤ ᱥᱟᱞᱟᱜ ᱜᱟᱞᱢᱟᱨᱟᱣ ᱦᱩᱭᱩᱜᱼᱟ᱾ ᱠᱟᱛᱷᱟ ᱵᱚᱱ ᱟᱸᱡᱚᱢ ᱠᱮᱫᱟ, ᱨᱚᱵᱤᱱ ᱜᱚᱢᱠᱮ ᱪᱮᱫ ᱮ ᱢᱮᱱ ᱠᱮᱫᱟ᱾ ᱟᱭᱢᱟ ᱥᱟᱨᱦᱟᱣ ᱨᱚᱵᱤᱱ ᱜᱚᱢᱠᱮ, ᱦᱟᱯᱮᱱ ᱫᱟᱨᱟᱢ ᱨᱮ ᱟᱨᱦᱚᱸ ᱵᱚᱱ ᱧᱟᱯᱟᱢᱟ ᱢᱤᱫᱴᱟᱝ ᱱᱟᱣᱟ ᱥᱟᱛᱟᱢ ᱤᱫᱤ ᱠᱟᱛᱮ᱾ ᱢᱟ ᱮᱱᱠᱷᱟᱱ ᱥᱟᱱᱟᱢ ᱠᱚᱜᱮ᱾ ᱮᱠᱟᱞ, ᱮᱠᱟᱞ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱡᱚᱦᱟᱨ᱾ ᱫᱤᱥᱚᱢ ᱦᱚᱲ ᱠᱚ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ, ᱪᱮᱫ ᱫᱤᱥ ᱦᱩᱫᱤᱥ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱡᱟᱦᱟᱸᱭ ᱠᱚ ᱞᱟᱭᱤᱵᱷ ᱥᱴᱨᱤᱢ ᱨᱮ ᱡᱚᱯᱲᱟᱣ ᱥᱟᱱᱟ ᱵᱚᱱᱟ, ᱞᱤᱝᱠ ᱰᱤᱥᱠᱨᱤᱯᱥᱚᱱ ᱨᱮ ᱢᱮᱱᱟᱜ ᱟᱠᱟᱫᱟ, ᱚᱸᱰᱮ ᱠᱷᱚᱱᱟᱜ ᱵᱚᱱ ᱡᱚᱯᱲᱟᱣ ᱫᱟᱲᱮᱭᱟᱜᱼᱟ᱾ ᱟᱨ ᱵᱟᱠᱷᱟᱱ ᱫᱚ ᱦᱳᱣᱟᱴᱥᱮᱯ ᱜᱨᱩᱯ ᱨᱮᱱᱟᱜ ᱞᱤᱝᱠ ᱢᱮᱱᱟᱜ ᱟᱠᱟᱫᱟ, ᱚᱸᱰᱮ ᱠᱷᱚᱱᱟᱜ ᱵᱚᱱ ᱡᱚᱯᱲᱟᱣ ᱫᱟᱲᱮᱭᱟᱜᱼᱟ᱾ ᱢᱟ ᱮᱱᱠᱷᱟᱱ ᱟᱨ ᱫᱚᱥᱟᱨ ᱛᱮ ᱡᱚᱦᱟᱨ᱾